ᱚᱠᱟ ᱥᱮᱫ ᱭᱟ ᱠᱚ ᱪᱟᱣᱮᱱ ᱛᱤᱧᱟ ᱢᱮᱨᱚᱢ ᱫᱚ? ᱦᱳᱭ᱾ ᱱᱚᱛᱮ ᱵᱟᱠᱚ ᱩᱰᱩᱠ ᱞᱮᱱ ᱫᱚ᱾ ᱯᱟᱜᱽᱞᱤ ᱠᱩᱲᱤ ᱵᱞᱚᱜ, ᱢᱮᱨᱟ ᱵᱷᱤ ᱫᱮᱠᱷ ᱞᱳ ᱵᱨᱳ, ᱯᱟᱜᱽᱞᱤ ᱠᱩᱲᱤ ᱵᱞᱚᱜ᱾ ᱟᱪᱪᱷᱟ, ᱟᱹᱵᱤᱱ ᱠᱤ ᱨᱳᱥᱴᱤᱝ ᱵᱷᱤᱰᱤᱭᱳ ᱵᱤᱱ ᱵᱮᱱᱟᱣ ᱜᱮᱭᱟ? ᱟᱹᱰᱤ ᱫᱤᱱ ᱨᱮ ᱢᱤᱫ ᱫᱷᱟᱣ ᱞᱟᱭᱤᱵᱷ ᱨᱮᱵᱤᱱ ᱦᱮᱡ ᱞᱮᱱᱟ, ᱛᱚᱵᱮ ᱫᱚᱢᱮᱧ ᱯᱟᱸᱡᱟ ᱞᱮᱫᱟ᱾ ᱢᱤᱫᱴᱟᱝ ᱤᱧ ᱧᱟᱢ ᱠᱮᱫᱟ ᱯᱟᱜᱽᱞᱤ ᱠᱩᱲᱤᱭᱟᱜ ᱜᱮ᱾ ᱛᱚ ᱠᱟᱛᱷᱟ ᱦᱩᱭᱩᱜ ᱠᱟᱱᱟ, ᱚᱱᱟ ᱫᱚ ᱨᱳᱥᱴᱤᱝ ᱵᱷᱤᱰᱤᱭᱳ, ᱵᱞᱚᱜ ᱫᱚᱢᱮᱧ ᱯᱟᱱᱛᱮ ᱠᱮᱫᱟ, ᱵᱞᱚᱜ ᱫᱚ ᱵᱟᱹᱧ ᱧᱟᱢ ᱞᱮᱫᱟ, ᱚᱱᱟᱜᱮ ᱵᱟᱨ ᱵᱟᱨ ᱦᱮᱡ ᱮᱱᱟ᱾ ᱯᱟᱜᱽᱞᱤ ᱠᱩᱲᱤ ᱵᱞᱚᱜ, ᱟᱹᱵᱤᱱᱟᱜ ᱪᱮᱱᱮᱞ ᱨᱮ ᱨᱳᱥᱴᱤᱝ ᱵᱷᱤᱰᱤᱭᱳ ᱵᱮᱱᱟᱜᱼᱟ? ᱵᱞᱚᱜ ᱛᱚ ᱵᱟᱹᱧ ᱧᱟᱢ ᱞᱮᱫᱟ, ᱫᱚᱢᱮᱧ ᱯᱟᱱᱛᱮ ᱵᱟᱲᱟ ᱠᱮᱫᱟ᱾ ᱟᱹᱰᱤ ᱫᱤᱱ ᱨᱮ ᱢᱤᱫ ᱫᱷᱟᱣ ᱞᱟᱭᱤᱵᱷ ᱨᱮᱵᱤᱱ ᱦᱮᱡ ᱞᱮᱱ ᱛᱟᱦᱮᱸᱫ᱾ ᱚ, ᱥᱟᱱᱟᱢ ᱠᱷᱚᱱ ᱢᱟᱲᱟᱝ ᱛᱮ ᱟᱞᱮ ᱯᱟᱦᱴᱟ ᱠᱷᱚᱱᱟᱜ ᱥᱟᱹᱜᱩᱱ ᱡᱚᱦᱟᱨ ᱛᱟᱨᱟᱥᱤᱧ ᱨᱮᱭᱟᱜ, ᱚᱱᱟ ᱞᱟᱹᱭ ᱫᱩᱧ ᱦᱤᱲᱤᱧ ᱠᱟᱫᱟ ᱦᱟᱸᱜ᱾ Short video, short video. ᱟᱪᱪᱷᱟ, ᱞᱳᱜᱳᱴᱟᱜ ᱤᱧ ᱧᱮᱞ ᱫᱚᱦᱚ ᱞᱮᱜᱮ ᱦᱟᱯᱮ᱾ ᱥᱚᱨᱴ ᱵᱷᱤᱰᱤᱭᱳ, ᱵᱟᱠᱷᱟᱱ ᱫᱚ ᱢᱤᱫᱴᱟᱝ ᱯᱟᱜᱽᱞᱤ ᱠᱩᱲᱤ ᱤᱭᱟᱹ ᱢᱮᱱᱛᱮ, ᱨᱳᱥᱴᱤᱝ ᱵᱷᱤᱰᱤᱭᱳ ᱢᱮᱱᱛᱮ ᱧᱮᱞ ᱦᱤᱡᱩᱜ ᱠᱟᱱᱟ ᱵᱟᱨ ᱵᱟᱨ ᱵᱞᱚᱜ ᱨᱮᱫᱚ᱾ ᱟᱪᱪᱷᱟ, ᱛᱮᱦᱮᱧᱟᱜ ᱤᱧ ᱯᱟᱱᱛᱮᱭᱮᱫᱟ ᱦᱟᱸᱜ, ᱚᱱᱟᱜᱮ ᱵᱟᱨ ᱵᱟᱨ ᱦᱮᱡ ᱞᱮᱱ ᱛᱟᱦᱮᱸᱫ᱾ ᱥᱚᱨᱴ ᱵᱷᱤᱰᱤᱭᱳ, ᱟᱪᱪᱷᱟ, ᱥᱚᱨᱴ ᱵᱷᱤᱰᱤᱭᱳ ᱨᱮ ᱧᱮᱞ ᱦᱩᱭᱩᱜ ᱠᱟᱱᱟ ᱦᱟᱸᱜ᱾ ᱵᱟᱠᱷᱟᱱ ᱯᱟᱜᱽᱞᱤ ᱠᱩᱲᱤ ᱢᱮᱱᱛᱮ ᱢᱤᱫᱴᱟᱝ ᱨᱳᱥᱴᱤᱝ ᱵᱷᱤᱰᱤᱭᱳ ᱵᱮᱱᱟᱣᱟᱭ, ᱚᱱᱟᱴᱟᱜ ᱜᱮ ᱩᱱ ᱦᱤᱞᱳᱜ ᱫᱚᱧ ᱧᱟᱢ ᱞᱮᱫ ᱛᱟᱦᱮᱸᱫ᱾ ᱟᱹᱰᱤ ᱫᱤᱱ ᱨᱮ ᱢᱤᱫ ᱫᱷᱟᱣ ᱟᱞᱮᱭᱟᱜ ᱞᱟᱭᱤᱵᱷ ᱨᱮᱵᱤᱱ ᱦᱮᱡ ᱞᱮᱱ ᱛᱟᱦᱮᱸᱫ᱾ ᱥᱚᱨᱴ ᱵᱷᱤᱰᱤᱭᱳ ᱨᱮ ᱵᱟᱝ? ᱟᱪᱪᱷᱟ, ᱴᱷᱤᱠ ᱜᱮᱭᱟ᱾ ᱛᱮᱦᱮᱧ ᱦᱟᱸᱜ ᱯᱟᱱᱛᱮ ᱠᱟᱛᱮ ᱠᱚᱢᱮᱱᱴ ᱦᱩᱭᱩᱜᱼᱟ, ᱪᱮᱫᱠᱟᱱ ᱥᱚᱨᱴ ᱵᱷᱤᱰᱤᱭᱳ ᱠᱚ ᱢᱮᱱᱟᱜᱼᱟ, ᱱᱟᱯᱟᱭ ᱱᱟᱯᱟᱭᱟᱜ ᱛᱟᱦᱚᱞᱮ ᱢᱮᱱᱟᱜᱼᱟ ᱥᱚᱨᱴ ᱵᱷᱤᱰᱤᱭᱳ ᱫᱚ᱾ ᱤᱧ ᱫᱩᱧ ᱢᱚᱱᱮᱭᱮᱫ ᱛᱟᱦᱮᱸᱫ ᱛᱟᱦᱚᱞᱮ ᱮᱭᱟᱨᱴᱮᱞ ᱫᱚᱠᱟᱱ, ᱢᱚᱛᱞᱚᱵ ᱵᱟᱹᱧ ᱵᱩᱡᱽ ᱞᱮᱫᱟ, ᱮᱭᱟᱨᱴᱮᱞ ᱫᱚᱠᱟᱱ ᱨᱮᱱᱟᱜ ᱵᱷᱤᱰᱤᱭᱳ ᱟᱲᱟᱜᱚᱜᱼᱟ ᱥᱮ ᱪᱮᱫ? ᱮᱭᱟᱨᱴᱮᱞ ᱫᱚᱠᱟᱱ ᱢᱟᱱᱮ? ᱚ, ᱞᱳᱜᱳ ᱨᱮᱱᱟᱜ ᱤᱭᱟᱹ ᱠᱟᱱᱟ ᱵᱟᱝ? ᱢᱮᱥᱮᱡᱽ ᱰᱤᱞᱤᱴ ᱠᱮᱫᱟ ᱮᱭᱟᱨᱴᱮᱞ ᱫᱚᱠᱟᱱ᱾ ᱱᱟᱦᱟᱱ ᱢᱤᱫᱴᱟᱝ ᱯᱟᱜᱽᱞᱤ ᱠᱩᱲᱤᱭᱟᱜ ᱜᱮ ᱨᱳᱥᱴᱤᱝ ᱵᱷᱤᱰᱤᱭᱳ ᱵᱮᱱᱟᱣᱟᱭ, ᱚᱱᱟᱴᱟᱜ ᱜᱤᱧ ᱧᱟᱢ ᱞᱮᱫ ᱛᱟᱦᱮᱸᱫ, ᱯᱟᱜᱽᱞᱤ ᱠᱩᱲᱤ ᱢᱮᱱᱛᱮ ᱜᱮ᱾ ᱵᱞᱚᱠ ᱫᱚ ᱵᱟᱝ ᱦᱤᱡᱩᱜ ᱠᱟᱱᱟ, ᱯᱟᱜᱽᱞᱤ ᱠᱩᱲᱤ ᱢᱮᱱᱛᱮ ᱜᱮ᱾ ᱦᱮᱸ, ᱚᱱᱠᱟ ᱯᱟᱜᱽᱞᱤ ᱠᱩᱲᱤ ᱜᱮ᱾ ᱟᱪᱪᱷᱟ, ᱛᱮᱦᱮᱧ ᱦᱟᱸᱜ ᱤᱧ ᱯᱟᱱᱛᱮᱭᱮᱫᱟ ᱯᱟᱜᱽᱞᱤ ᱠᱩᱲᱤ ᱵᱞᱚᱠ᱾ ᱟᱪᱪᱷᱟ, ᱴᱷᱤᱠ ᱜᱮᱭᱟ, ᱞᱟᱭᱤᱵᱷ ᱠᱷᱚᱱᱟᱜ ᱩᱰᱩᱠ ᱠᱟᱛᱮ ᱜᱮ ᱦᱟᱸᱜ ᱤᱧ ᱧᱮᱞ ᱮᱫᱟ᱾ अरे भाई, मेरे को एक लड़की ने धोखा दे दिया। ᱪᱮᱫᱟᱜ? ᱪᱮᱫ ᱠᱷᱟᱹᱛᱤᱨ ᱫᱷᱳᱠᱟᱭ ᱮᱢ ᱠᱟᱜ ᱢᱮ? ᱪᱮᱫ ᱡᱟᱦᱟᱱᱟᱜ ᱨᱤᱞᱮᱥᱚᱱ ᱥᱟᱹᱜᱟᱹᱭ ᱠᱚ ᱛᱟᱦᱮᱸ ᱠᱟᱱᱟ ᱥᱮ ᱪᱮᱫ? ᱫᱷᱳᱠᱟ ᱪᱮᱫᱟᱜ ᱮᱢᱟᱜ ᱢᱮᱭᱟᱭ, ᱚᱱᱟ ᱜᱮ ᱵᱟᱹᱧ ᱵᱟᱲᱟᱭ ᱫᱟᱲᱮᱭᱟᱜ ᱠᱟᱱᱟ᱾ ᱫᱷᱳᱠᱟ ᱨᱮᱭᱟᱜ ᱛᱚ ᱠᱟᱛᱷᱟ ᱫᱚ ᱵᱟᱝ ᱠᱟᱱᱟ, ᱡᱮᱦᱮᱛᱩ ᱯᱷᱮᱥ ᱴᱩ ᱯᱷᱮᱥ ᱨᱚᱯᱚᱲ ᱠᱟᱛᱮᱫ ᱜᱟᱞᱢᱟᱨᱟᱣ ᱠᱚ ᱦᱩᱭ ᱵᱟᱲᱟᱜᱼᱟ, ᱛᱟᱦᱚᱞᱮ ᱚᱸᱰᱮ ᱫᱷᱳᱠᱟ ᱨᱮᱭᱟᱜ ᱛᱚ ᱠᱟᱛᱷᱟ ᱜᱮ ᱵᱟᱝ ᱦᱤᱡᱩᱜᱼᱟ᱾ ᱥᱮ ᱨᱚᱯᱚᱲ ᱨᱮᱜᱮ ᱟᱹᱵᱤᱱᱟᱜ ᱢᱩᱫᱽ ᱨᱮ ᱴᱷᱤᱠ ᱴᱷᱟᱠ ᱨᱚᱯᱚᱲ ᱠᱚ ᱵᱟᱝ ᱛᱟᱦᱮᱸ ᱠᱟᱱᱟ ᱥᱮ ᱪᱮᱫᱠᱟ? ᱪᱮᱫᱠᱟᱱ ᱦᱤᱥᱟᱹᱵ ᱛᱮ ᱫᱷᱳᱠᱟᱭ ᱮᱢ ᱠᱟᱜ ᱢᱮᱭᱟ, ᱫᱩᱞᱟᱹᱲ ᱦᱤᱥᱟᱹᱵ ᱛᱮ ᱥᱮ ᱴᱟᱠᱟ ᱯᱚᱭᱥᱟ ᱦᱤᱥᱟᱹᱵ ᱛᱮ? ᱚᱱᱟ ᱢᱟᱥᱮ ᱵᱟᱲᱟᱭ ᱦᱚᱪᱚᱧ ᱢᱮ ᱛᱟᱦᱚᱞᱮ᱾ ᱫᱷᱳᱠᱟ ᱮᱢ ᱨᱮᱭᱟᱜ ᱪᱮᱫᱟᱜ ᱟᱠᱚ ᱦᱚᱲ? ᱦᱮᱸ? ᱦᱳᱭ᱾ दूसरा लड़का पसंद कर लिया। ᱟᱨ ᱟᱹᱵᱤᱱᱟᱜ ᱨᱚᱯᱚᱲ ᱠᱤ ᱴᱷᱤᱠ ᱴᱷᱟᱠ ᱵᱟᱝ ᱛᱟᱦᱮᱸ ᱠᱟᱱᱛᱮ ᱫᱚᱥᱨᱟ ᱪᱮᱫᱟᱜ ᱮ? ᱦᱮᱸ, ᱵᱟᱹᱦᱩᱭ ᱯᱷᱳᱱ ᱞᱮᱫ ᱛᱟᱦᱮᱸᱫ ᱛᱚ᱾ ᱦᱮᱸ, ᱢᱤᱫᱴᱟᱝ ᱦᱚᱲᱮ ᱦᱤᱡᱩᱜ ᱠᱟᱱᱟ, ᱦᱟᱯᱮ ᱦᱟᱸᱜ᱾ ᱦᱮᱸ, ᱫᱷᱳᱠᱟ ᱮᱢ ᱨᱮᱭᱟᱜ ᱡᱮ, ᱦᱮᱸ, ᱵᱟᱢ ᱠᱷᱚᱭ ᱞᱮᱫᱮᱭᱟ? ᱵᱟᱝ, ᱯᱚᱭᱥᱟ ᱵᱟᱭ ᱮᱢ ᱠᱟᱣᱫᱤᱧᱟ᱾ ᱪᱮᱫᱟᱜ? ᱪᱮᱫ ᱮᱢ ᱪᱤᱠᱟᱹᱭᱮᱫᱟ? ᱵᱟᱝ, ᱵᱟᱹᱧ ᱠᱷᱚᱭ ᱠᱮᱫᱮᱭᱟ, ᱥᱟᱹᱨᱤ ᱠᱟᱛᱷᱟ ᱜᱮ, ᱪᱮᱫ ᱠᱷᱚᱭ? ᱵᱟᱹᱧ ᱠᱷᱚᱭ ᱠᱮᱫᱮᱭᱟ᱾ ᱟᱫᱚ ᱞᱟᱹᱭᱫᱟ, 5 ᱫᱤᱱ ᱪᱟᱯ ᱤᱧ ᱮᱢᱟ ᱵᱤᱱᱟ ᱟᱨ ᱯᱚᱭᱥᱟ ᱤᱢᱟᱹᱧ ᱵᱤᱱ᱾ ᱦᱮᱸ, 20 ᱴᱟᱠᱟ ᱠᱟᱛᱮ ᱦᱟᱛᱟᱣ ᱵᱤᱱ᱾ ᱦᱮᱸ, ᱦᱮᱸ᱾ 5 20 100, 100 ᱴᱟᱠᱟ ᱤᱢᱟᱹᱧ ᱟᱢ ᱛᱚᱢ ᱠᱷᱚᱭ ᱫᱟᱲᱮ ᱠᱮᱭᱟ᱾ ᱵᱟᱭ ᱮᱢ ᱠᱟᱹᱫᱤᱧᱟ, ᱟᱢ ᱪᱷᱟᱲᱟ ᱵᱟᱭ ᱮᱢᱚᱜᱼᱟ᱾ ᱪᱮᱫᱟᱜ? ᱪᱮᱥᱮ ᱪᱮᱫᱠᱟ? ᱥᱟᱹᱨᱤ ᱠᱟᱛᱷᱟ, ᱤᱧ ᱱᱤᱛᱚᱜ ᱪᱟᱣᱞᱮ ᱵᱟᱝ, ᱪᱟᱣᱞᱮ ᱵᱟᱹᱧ ᱟᱹᱜᱩ ᱞᱮᱠᱷᱟᱱ ᱵᱟᱹᱧ ᱦᱟᱛᱟᱣᱟ᱾ ᱵᱟᱠᱷᱟᱱ ᱫᱚ ᱪᱮᱫᱟᱜ ᱤᱧ ᱢᱮᱛᱟ ᱫᱤᱭᱟᱹᱧ ᱮᱢᱟᱭ ᱢᱮ? ᱵᱟᱝ, ᱪᱟᱣᱞᱮ ᱵᱟᱹᱧ ᱟᱹᱜᱩ ᱞᱮᱠᱷᱟᱱ ᱤᱧ ᱫᱚ ᱵᱟᱹᱧ ᱮᱢᱟ᱾ ᱤᱧ ᱳᱡᱚᱱ ᱠᱟᱛᱮᱧ ᱟᱹᱜᱩᱭᱟ᱾ ᱟᱯᱮᱭᱤᱡ ᱛᱟᱞᱟᱭᱤᱡ ᱨᱮ ᱚᱸᱰᱮ ᱠᱟᱴᱟ ᱨᱮ ᱳᱡᱚᱱ ᱦᱩᱭᱩᱜᱼᱟ᱾ ᱦᱮᱸ᱾ 5 ᱠᱮᱡᱤ ᱪᱟᱣᱞᱮ ᱤᱧ ᱮᱢᱟᱢᱟ ᱟᱨ ᱟᱢ ᱡᱟᱦᱟᱸ 20 ᱴᱟᱠᱟ ᱠᱟᱛᱮ ᱤᱢᱟᱹᱧ ᱢᱮ᱾ ᱦᱮᱸ, ᱦᱮᱸ, ᱤᱧ ᱞᱟᱹᱭ ᱠᱟᱣᱫᱤᱧ ᱛᱮ, ᱮᱢᱟᱭ ᱢᱮ ᱠᱟᱠᱟ, ᱞᱟᱹᱭ ᱠᱟᱣᱫᱤᱧ᱾ ᱵᱟᱭ ᱮᱢ ᱠᱟᱣᱫᱤᱧᱟ ᱯᱚᱭᱥᱟ᱾ ᱟᱢ ᱛᱚᱢ ᱤᱭᱟᱹ ᱠᱮᱭᱟ ᱛᱚ, ᱠᱚᱭ ᱠᱮᱭᱟ᱾ ᱟᱨᱚ ᱮᱢ ᱡᱩ ᱠᱚᱛᱮ ᱜᱩᱞᱤ ᱯᱤᱯᱷᱟᱹᱧ ᱮᱢᱟ ᱫᱮᱭᱟ, ᱞᱟᱹᱭᱫᱟᱹᱧ, ᱡᱷᱚᱛᱚ ᱦᱚᱲ ᱦᱟᱹᱴᱤᱧ ᱟᱠᱚ ᱢᱮ᱾ ᱢᱟᱨᱟᱝ ᱵᱟᱹᱦᱩ ᱦᱟᱹᱴᱤᱧᱟᱭ ᱢᱮ, ᱛᱟᱞᱟ ᱵᱟᱹᱦᱩ ᱦᱟᱹᱴᱤᱧᱟᱭ ᱢᱮ, ᱥᱟᱡᱚ ᱵᱟᱹᱦᱩ ᱦᱟᱹᱴᱤᱧᱟᱭ ᱢᱮ, ᱢᱤᱫ ᱵᱮᱜᱽ ᱯᱤᱯᱷᱟᱹ ᱩᱵ ᱟᱫᱮᱭᱟᱹᱧ᱾ ᱫᱚ ᱤᱧ ᱱᱤᱛᱚᱜ ᱤᱧ ᱯᱷᱳᱱᱟᱭ ᱠᱟᱱᱟ, ᱟᱢ ᱪᱮᱫ, ᱟᱢ ᱛᱚ ᱱᱤᱛᱚᱜ ᱫᱚ ᱮᱢᱟᱢᱟ᱾ ᱵᱟᱝ, ᱟᱢ ᱵᱟᱝᱠᱷᱟᱱ ᱫᱚ ᱪᱮᱫ ᱵᱟᱭ ᱞᱟᱹᱭᱟᱹᱧᱟ᱾ ᱟᱪᱪᱷᱟ, ᱤᱧ, ᱟᱢ ᱪᱟᱞᱟᱜ ᱟᱢ ᱛᱚ ᱮᱢᱟᱢᱟᱭ, ᱤᱧᱟᱹᱜ ᱞᱟᱹᱭ ᱠᱟᱣᱫᱤᱭᱟᱹᱧ᱾ ᱚᱠᱟᱨᱮ ᱡᱚᱛᱚ ᱠᱚᱞᱮ ᱪᱟᱞᱟᱣ ᱨᱩᱣᱟᱹᱲ ᱵᱷᱟᱜᱮ᱾ ᱟᱪᱪᱷᱟ, ᱫᱚ ᱛᱟᱦᱚᱞᱮ ᱟᱢ ᱪᱮᱠᱟ ᱚᱲᱟᱜ ᱠᱷᱚᱱᱟᱜ ᱜᱮᱢ ᱦᱤᱡᱩᱜ ᱠᱟᱱ ᱠᱷᱟᱱ ᱚᱲᱟᱜ ᱠᱷᱚᱱᱟᱜ ᱜᱮ ᱵᱟᱝ, ᱚᱲᱟᱜ ᱠᱷᱚᱱ ᱜᱮᱧ ᱦᱤᱡᱩᱜᱼᱟ᱾ ᱟᱪᱪᱷᱟ, ᱫᱚ ᱪᱟᱣᱞᱮ ᱳᱡᱚᱱ ᱠᱟᱛᱮᱧ ᱪᱟᱞᱟᱜᱼᱟ᱾ ᱦᱮᱸ᱾ ᱪᱟᱣᱞᱮ 5 ᱠᱮᱡᱤ ᱪᱟᱣᱞᱮ ᱦᱮᱸ᱾ ᱟᱹᱜᱩ ᱠᱟᱛᱮᱧ ᱦᱤᱡᱩᱜᱼᱟ᱾ ᱟᱫᱚ ᱞᱟᱹᱭᱟᱜ ᱢᱮ, ᱠᱟᱠᱟ ᱯᱚᱭᱥᱟ ᱮᱢᱟᱭ ᱢᱮ᱾ ᱦᱮᱸ᱾ ᱟᱫᱚ ᱡᱷᱟᱢᱮᱞᱟ ᱪᱟᱵᱟᱭᱮᱱᱟ᱾ ᱤᱧ ᱫᱚ ᱪᱮᱫᱟᱜ ᱦᱚᱲ ᱥᱟᱶ ᱞᱚᱴ ᱦᱮᱸ, ᱯᱚᱴ ᱦᱮᱸ, ᱵᱟᱹᱱᱩᱜᱤᱧᱟ ᱤᱧ᱾ ᱵᱟᱝ, ᱤᱧ ᱫᱩᱧ ᱞᱟᱹᱭ ᱟᱫᱮ ᱛᱟᱦᱮᱸᱫ᱾ ᱤᱧ ᱢᱮᱛᱟᱭ ᱠᱟᱹᱱᱟᱹᱧ, "ᱮᱢᱟᱭ ᱢᱮ ᱛᱟᱦᱚᱞᱮ᱾" ᱵᱟᱝ, ᱵᱟᱭ ᱮᱢ ᱠᱟᱣᱫᱤᱧᱟ᱾ ᱚ, ᱛᱟᱦᱚᱞᱮ ᱩᱱᱠᱩ ᱫᱚ ᱮᱢᱱᱤ ᱛᱮᱜᱮ ᱠᱩᱲᱤ ᱦᱚᱯᱚᱱ ᱫᱚ ᱠᱟᱹᱴᱤᱡ ᱠᱚ ᱪᱟᱞᱟᱠᱚᱜᱼᱟ ᱟᱠᱚᱣᱟᱜ ᱞᱮᱠᱟ ᱛᱮᱫᱚ᱾ ᱵᱟᱝ, ᱟᱨᱦᱚᱸ ᱤᱭᱟᱹᱧ ᱤᱫᱤ ᱞᱮᱫᱟ᱾ ᱯᱤᱯᱷᱟᱹ ᱢᱤᱫ ᱯᱮᱠᱮᱴ ᱤᱧ ᱤᱫᱤ ᱞᱮᱫᱟ᱾ ᱟᱫᱚ ᱞᱟᱹᱭᱫᱟᱹᱧ, ᱡᱚᱛᱚ ᱦᱚᱲ ᱠᱤᱢᱤᱱ ᱦᱟᱹᱴᱤᱧ ᱟᱠᱚ ᱢᱮ᱾ ᱤᱧ ᱛᱚ ᱥᱚᱵ ᱫᱤᱱᱤᱧ ᱤᱭᱟᱹ ᱠᱟᱹᱱᱟᱹᱧ, ᱠᱷᱩᱫᱽᱫᱟᱨ ᱠᱟᱹᱱᱟᱹᱧ, ᱯᱟᱹᱣᱨᱟᱹ ᱯᱮ ᱤᱢᱟᱹᱧᱟ ᱥᱮ ᱵᱟᱯᱮ ᱤᱢᱟᱹᱧᱟ? ᱦᱮᱸ, ᱦᱮᱸ᱾ ᱵᱟᱝᱠᱷᱟᱱ ᱚᱲᱟᱜ ᱨᱮᱧ ᱜᱤᱛᱤᱡ ᱥᱮ ᱫᱩᱣᱟᱹᱨ ᱨᱮᱧ ᱜᱤᱛᱤᱡ ᱯᱮᱭᱟ᱾ ᱞᱟᱹᱭ ᱫᱟᱠᱚ, "ᱵᱟᱝ ᱠᱟᱠᱟ, ᱟᱢ ᱫᱚ ᱯᱟᱹᱣᱨᱟᱹ ᱞᱮ ᱮᱢᱟ᱾" ᱦᱮᱸ᱾ ᱤᱧ ᱠᱤ ᱯᱚᱭᱥᱟ ᱵᱟᱹᱧ ᱮᱢ ᱠᱟᱜ ᱠᱚᱣᱟ? ᱦᱮᱸ ᱛᱚ᱾ ᱦᱮᱸ? ᱦᱮᱸ ᱛᱚ᱾ ᱤᱧ ᱥᱚᱵ ᱥᱚᱢᱚᱭ ᱯᱚᱭᱥᱟᱧ ᱮᱢᱟ ᱯᱮᱭᱟ᱾ ᱦᱮᱸ᱾ ᱤᱧ ᱯᱟᱹᱣᱨᱟᱹ ᱯᱮ, ᱱᱤᱛᱚᱜ ᱯᱚᱭᱥᱟ ᱵᱟᱹᱱᱩᱜ ᱛᱤᱧᱟᱹ᱾ ᱦᱮᱸ᱾ ᱛᱟᱦᱚᱞᱮ ᱯᱟᱹᱣᱨᱟᱹ ᱯᱮ ᱤᱢᱟᱹᱧᱟ ᱥᱮ ᱵᱟᱝ? ᱟᱫᱚ ᱠᱚ ᱞᱟᱹᱭᱫᱟ, "ᱵᱟᱝ ᱮᱢᱟᱢᱟᱞᱮ᱾" ᱟᱫᱚ ᱞᱟᱹᱭᱫᱟ, "ᱛᱟᱦᱚᱞᱮ ᱮᱢ ᱫᱚᱠᱚ ᱮᱢ ᱠᱟᱣᱫᱤᱧᱟ, ᱪᱮᱫᱟᱜ ᱮᱲᱮ ᱠᱟᱛᱷᱟᱧ ᱞᱟᱹᱭᱟ?" ᱦᱮᱸ᱾ ᱟᱨ ᱟᱢ ᱢᱟᱢᱤ ᱛᱟᱹᱠᱤᱱ ᱥᱮ ᱚᱠᱚᱭ ᱠᱤᱱ ᱦᱮᱡ ᱟᱠᱟᱱᱟ ᱵᱟᱨ ᱦᱚᱲ, ᱦᱮᱸ᱾ ᱩᱱᱠᱩ ᱠᱚ ᱧᱩᱭᱮᱫᱟ᱾ ᱟᱫᱚ ᱛᱟᱦᱚᱞᱮ ᱚᱸᱰᱮ ᱜᱮ ᱟᱫᱚ ᱞᱟᱹᱭᱫᱟ, "ᱯᱚᱭᱥᱟ, ᱦᱮᱸ ᱭᱩ, ᱯᱚᱭᱥᱟ ᱯᱮ ᱮᱢᱟᱹᱧᱟ ᱥᱮ?" ᱟᱫᱚ ᱦᱚᱯᱚᱱ ᱢᱮ ᱪᱷᱟᱲᱟ ᱯᱚᱫᱽᱢᱚᱱᱟ ᱢᱮᱨᱚᱢ ᱫᱚᱠᱚ ᱫᱟᱹᱲ ᱟᱠᱟᱫᱟ᱾ ᱢᱮᱨᱚᱢ ᱫᱚᱠᱚ ᱫᱟᱹᱲ ᱟᱠᱟᱫᱟ᱾ ᱢᱮᱨᱚᱢ ᱫᱚᱠᱚ ᱤᱧ ᱫᱚ ᱱᱚᱛᱮ ᱨᱮᱜᱮᱧ ᱛᱟᱦᱮᱱᱟ ᱛᱚ, ᱱᱚᱛᱮ ᱠᱚ ᱡᱚᱢᱟ ᱥᱮ᱾ ᱢᱮᱨᱚᱢ ᱫᱚ ᱡᱷᱚᱛᱚ ᱠᱚ ᱛᱚᱞ ᱟᱠᱟᱫ ᱠᱚᱣᱟ ᱠᱚ᱾ ᱪᱟᱞᱟᱣ ᱟᱠᱟᱱᱟ ᱡᱷᱚᱛᱚ ᱢᱮᱨᱚᱢ᱾ ᱡᱚᱛᱚ ᱢᱮᱨᱚᱢ ᱠᱚ ᱥᱮᱱ ᱟᱠᱟᱱᱟ᱾ ᱞᱟᱹᱭᱫᱟ, "ᱦᱚᱯᱚᱱ ᱢᱮ, ᱵᱟᱠᱷᱟᱱ ᱫᱚ ᱪᱮᱫ ᱵᱟᱭ, ᱤᱧ ᱡᱩᱫᱤ ᱠᱟᱫᱟᱢ ᱵᱩᱴᱟᱹ ᱨᱮ ᱛᱟᱦᱮᱱᱟ, ᱵᱟᱠᱷᱟᱱ ᱱᱚᱛᱮ ᱨᱮ ᱛᱟᱦᱮᱱᱟ᱾" ᱤᱧ ᱫᱚ ᱱᱚᱛᱮ ᱨᱮᱜᱮ ᱛᱚ ᱵᱮᱥᱤ ᱜᱷᱟᱹᱲᱤᱡ, ᱥᱟᱨᱟ ᱜᱷᱟᱹᱲᱤ ᱜᱮᱛᱚ ᱱᱚᱛᱮ ᱨᱮᱜᱮᱧ ᱛᱟᱦᱮᱱᱟ᱾ ᱟᱪᱪᱷᱟ, 5 ᱠᱮᱡᱤ ᱪᱟᱣᱞᱮᱧ ᱮᱢᱟᱢ ᱠᱟᱱᱟ, 20 ᱴᱟᱠᱟ ᱠᱟᱛᱮ ᱤᱢᱟᱹᱧ ᱢᱮ᱾ ᱦᱮᱸ, ᱤᱧ ᱞᱟᱹᱭ ᱠᱟᱣᱫᱤᱧ ᱛᱚ ᱤᱧ᱾ ᱚ᱾ ᱤᱧ ᱟᱹᱜᱩ ᱦᱚᱴᱚ ᱟᱢ ᱠᱟᱹᱱᱟᱹᱧ ᱟᱨ ᱯᱚᱭᱥᱟ ᱤᱢᱟᱹᱧ ᱯᱮ᱾ ᱦᱮᱸ, ᱥᱚᱸᱜᱮ ᱥᱚᱸᱜᱮ ᱜᱮ ᱮᱢᱟᱢᱟᱭ ᱪᱮ ᱟᱢ ᱫᱚ᱾ ᱟᱪᱪᱷᱟ, ᱛᱟᱨᱯᱚᱨ ᱥᱟᱭᱠᱮᱞᱤᱧ ᱛᱤᱸᱜᱩ ᱦᱚᱴᱚ ᱟᱠᱟᱫᱟ᱾ ᱦᱮᱸ᱾ ᱟᱨ ᱤᱫᱤ ᱠᱟᱛᱮ ᱟᱞᱚᱧ ᱨᱩᱣᱟᱹᱲ ᱢᱟ᱾ ᱵᱟᱝ, ᱵᱟᱝ, ᱵᱟᱢ ᱨᱩᱣᱟᱹᱲᱟ, ᱢᱟᱥᱮ ᱞᱟᱹᱭ ᱠᱟᱜ ᱢᱮᱭᱟ ᱢᱟᱱᱮ ᱮᱢᱟᱢ᱾ ᱦᱳᱭ, ᱚᱱᱟᱜᱮ ᱠᱟᱛᱷᱟ ᱫᱚ᱾ ᱵᱟ, ᱤᱱᱟᱹᱛᱮ ᱟᱢ ᱯᱟᱸᱡᱟ ᱟᱠᱟᱫ ᱢᱮ᱾ ᱤᱧ ᱫᱚ ᱱᱚᱛᱮ ᱨᱤᱧ ᱫᱩᱲᱩᱵ ᱟᱠᱟᱱᱟ, ᱤᱧ ᱢᱮᱱ ᱵᱟᱲᱟᱭᱟ ᱢᱮᱨᱚᱢ ᱱᱚᱛᱮ ᱠᱚ ᱦᱤᱡᱩᱜᱼᱟ ᱦᱟᱸᱜ ᱠᱷᱟᱡ, ᱱᱚᱛᱮ ᱜᱮ ᱪᱟᱥ ᱠᱚ ᱢᱮᱱᱟᱜᱼᱟ ᱥᱮ᱾ ᱟᱨ ᱱᱚᱛᱮ ᱠᱚ ᱟᱢ ᱡᱩᱫᱤ ᱞᱟᱹᱭᱫᱟᱭ, ᱵᱟᱹᱱᱩᱜ ᱛᱟᱹᱠᱤᱱᱟ ᱩᱱᱠᱤᱱ, ᱮᱢᱟ ᱠᱤᱱ ᱢᱮᱥᱮ᱾ ᱦᱮᱸ᱾ ᱟᱢ ᱡᱩᱫᱤ ᱴᱷᱤᱠ ᱠᱚ ᱫᱤᱧᱟ, ᱥᱟᱹᱨᱤ ᱠᱟᱛᱷᱟ ᱜᱮ, ᱤᱧ ᱫᱚ ᱮᱲᱮ ᱠᱟᱛᱷᱟ ᱵᱟᱹᱧ ᱞᱟᱹᱭᱟ ᱵᱟᱹᱵᱩ᱾ ᱦᱮᱸ᱾ ᱞᱟᱹᱭᱫᱟᱭ, ᱵᱟᱹᱱᱩᱜ ᱛᱟᱹᱠᱤᱱᱟ᱾ ᱟᱯᱮ ᱟᱨᱚ ᱦᱩᱰᱤᱧ ᱮᱨᱟ ᱯᱟᱹᱣᱨᱟᱹ ᱮᱢ ᱠᱚ ᱫᱤᱧ, ᱪᱮᱫᱟᱜ ᱮᱲᱮ ᱠᱟᱛᱷᱟᱧ ᱞᱟᱹᱭᱟ, 40 ᱴᱟᱠᱟ, 20 ᱴᱟᱠᱟ ᱯᱟᱹᱣᱨᱟᱹᱧ ᱧᱩ ᱠᱟᱫᱟ᱾ ᱦᱮᱸ᱾ ᱞᱟᱹᱭᱫᱟᱭ, ᱠᱟᱠᱟ, ᱟᱨ ᱯᱚᱭᱥᱟ? ᱟᱫᱚᱧ ᱞᱟᱹᱭ, ᱯᱚᱭᱥᱟ ᱢᱤᱫ ᱜᱷᱟᱹᱲᱤᱡ ᱛᱟᱦᱮᱱ ᱠᱷᱟᱹᱞᱤ ᱦᱤᱡᱩᱜ ᱠᱟᱱᱟ᱾ ᱦᱤᱡᱩᱜ ᱠᱟᱱᱟ᱾ ᱦᱮᱸ᱾ ᱚᱱᱟ ᱠᱟᱛᱷᱟ ᱜᱮ ᱞᱟᱹᱭ ᱠᱟᱛᱮ ᱜᱮ ᱤᱧ ᱫᱚ 20 ᱴᱟᱠᱟ ᱯᱟᱹᱣᱨᱟᱹ ᱧᱩ ᱠᱟᱛᱮ ᱟᱫᱚᱧ ᱚᱲᱟᱜ ᱤᱧ ᱪᱟᱜ ᱠᱟᱱᱟ᱾ ᱦᱮᱸ᱾ 5 ᱠᱮᱡᱤ ᱪᱟᱣᱞᱮ ᱳᱡᱚᱱ ᱠᱟᱛᱮ ᱟᱫᱚᱧ ᱪᱟᱞᱟᱜ ᱟᱹᱧ᱾ ᱦᱮᱸ᱾ ᱱᱚᱝᱠᱟ ᱛᱮᱜᱮᱧ ᱪᱟᱞᱟᱜᱼᱟ ᱥᱟᱭᱠᱮᱞ᱾ ᱦᱮᱸ᱾ ᱟᱫᱚ ᱤᱧ ᱵᱷᱟᱜᱮ ᱯᱮ ᱢᱚᱱᱮᱧᱟ ᱟᱨ ᱢᱚᱱᱫᱚ ᱯᱮ ᱢᱚᱱᱮᱧᱟ᱾ ᱵᱟᱠᱚ ᱞᱟᱹᱭᱟ, ᱥᱟᱫᱷᱤᱱ ᱡᱩᱜᱽ ᱵᱟᱛᱟᱞᱟ ᱱᱚᱣᱟ ᱵᱷᱟᱨᱚᱛ ᱫᱤᱥᱚᱢ ᱛᱟᱞᱟᱨᱮ ᱠᱩᱲᱤ ᱠᱚᱲᱟ ᱫᱤᱥᱚᱢ ᱫᱟᱬᱟᱱ ᱵᱤᱱ ᱫᱟᱬᱟ ᱥᱮᱥ᱾ ᱵᱟᱠᱚ ᱤᱭᱟᱹ ᱞᱮᱫᱟ? ᱦᱮᱸ ᱛᱚ, ᱞᱟᱹᱭ ᱞᱮᱫᱟ ᱠᱚ ᱛᱚ ᱟᱹᱰᱤ᱾ ᱥᱩᱠᱩᱢᱟᱨ ᱨᱟᱭ ᱚᱞ ᱪᱮᱫ ᱠᱟᱱᱟ? ᱥᱩᱠᱩᱢᱟᱨ ᱨᱟᱭ ᱚᱞ ᱦᱚᱸ ᱵᱟᱯᱮ ᱨᱮᱠᱚᱨᱰ ᱫᱟᱲᱮᱭᱟᱜ ᱠᱟᱱᱟ᱾ ᱟᱢᱟᱫᱮᱨ ᱪᱷᱳᱴᱳ, ᱮᱭ! ᱚᱠᱚᱭ ᱫᱚ ᱦᱟᱹᱱᱠᱩ ᱮᱴᱟᱜ ᱦᱚᱲ ᱠᱚ ᱦᱚᱦᱚ ᱟᱠᱚ ᱠᱟᱱᱟ᱾ ᱵᱟᱠᱚ ᱞᱟᱹᱭᱟ, আমাদের ছোট গাঁ, ছোট ছোট ঘর, থাকিস তা সবাই মিলে, নেই কে পর পাড়া, সকল ছেলে মোরা ভাই ভাই, একসাথে খেলি পাঠশালায় যাই, হিংসা মারামারি কভু নাই করি, পিতা মাতা গুরুজন সদা মারা। ᱚᱠᱚᱭ ᱚᱞ ᱠᱟᱜ? ᱥᱩᱠᱩᱢᱟᱨ ᱨᱟᱭ ᱚᱞ᱾ ᱯᱚᱫᱚᱪᱩᱫᱽᱫᱚ ᱚᱠᱚᱭ ᱚᱞ ᱞᱮᱫᱟ? ᱦᱮᱸ? ᱞᱟᱹᱭᱫᱟᱭ, ᱮ ᱠᱚ ᱡᱷᱚᱞᱟ, ᱮ ᱠᱚ ᱵᱟᱠᱚ ᱵᱟᱠᱟᱨ ᱠᱚ ᱡᱷᱚᱞᱟ, ᱵᱟᱠᱚ ᱢᱟᱹᱱᱤᱠ ᱠᱚ ᱢᱟᱭᱟᱠᱟᱨ ᱠᱚ ᱡᱷᱚᱞᱟ, ᱩᱱᱤ ᱠᱚ ᱯᱚᱫᱚᱪᱩᱫᱽᱫᱚ ᱪᱮᱫᱟᱜ ᱚᱞ ᱞᱮᱫᱟ? ᱛᱟᱦᱞᱮ? ᱵᱟᱹᱵᱩ, ᱦᱮᱸ᱾ ᱱᱚᱣᱟ ᱥᱟᱶᱛᱟ ᱫᱚ ᱟᱹᱰᱤ ᱦᱮᱱᱟᱜ ᱛᱤᱧᱟᱹ᱾ ᱟᱹᱰᱤ ᱢᱟᱨᱟᱝ ᱜᱮᱭᱟ, ᱦᱮᱸ᱾ ᱦᱮᱸ? ᱢᱮᱱᱟᱜᱼᱟ ᱥᱮ ᱵᱟᱹᱱᱩᱜᱼᱟ? ᱢᱮᱱᱟᱜᱼᱟ, ᱢᱮᱱᱟᱜᱼᱟ, ᱟᱹᱰᱤ ᱢᱟᱨᱟᱝ ᱢᱮᱱᱟᱜᱼᱟ᱾ ᱦᱮᱸ? ᱟᱹᱰᱤ ᱢᱟᱨᱟᱝ ᱢᱮᱱᱟᱜᱼᱟ᱾ ᱵᱤᱫᱽᱫᱟᱥᱟᱜᱚᱨ ᱨᱮ ᱛᱤᱱᱟᱹᱜ ᱦᱮᱱᱟᱜᱼᱟ? ᱟᱹᱰᱤ ᱟᱛᱷᱟᱢ᱾ ᱛᱟᱦᱞᱮ ᱱᱚᱣᱟ ᱠᱚᱫᱚ ᱟᱵᱚ ᱪᱮᱫ ᱵᱚᱱ ᱪᱤᱠᱟᱹ ᱫᱟᱲᱮ ᱠᱟᱣᱫᱟ? ᱦᱮᱸ? ᱮ ᱠᱚ ᱡᱚᱵᱞᱟ, ᱮ ᱠᱚ ᱵᱟᱹᱱᱤ ᱠᱚ ᱢᱟᱭᱠᱟ ᱠᱚ ᱡᱚ ᱱᱟᱢᱱᱤ ᱠᱚ ᱯᱚᱫᱚ ᱪᱩᱛᱚ ᱪᱮᱫᱟᱜ ᱚᱞ ᱠᱮᱫᱟ ᱩᱱᱤ? ᱦᱮᱸ? ᱟᱨ ᱫᱟᱹᱲ ᱞᱟᱜᱟ᱾ ᱟᱵᱚᱨᱮᱱ ᱛᱟᱦᱞᱮ ᱱᱩᱠᱩ ᱵᱩᱦᱤ ᱨᱮᱠᱚ ᱟᱸᱡᱚᱢ ᱞᱮᱠᱷᱟᱱ ᱠᱚ ᱪᱮᱫ ᱠᱚ ᱞᱟᱹᱭᱟ? ᱟᱨ ᱪᱮᱫ? ᱪᱮᱫ ᱵᱚᱱ ᱨᱚᱯᱚᱲ ᱠᱟᱱ ᱛᱟᱦᱮᱸᱫ? ᱯᱟᱜᱽᱞᱤ ᱠᱩᱲᱤ ᱵᱞᱚᱜ᱾ ᱦᱮᱸ, ᱦᱮᱸ, ᱯᱷᱳᱱ ᱠᱟᱣᱫᱤᱧ, ᱯᱷᱳᱱ ᱠᱟᱣᱫᱤᱧ, ᱢᱟᱥᱮ᱾ ᱦᱮᱸ, ᱦᱮᱸ᱾ ᱦᱮᱸ, ᱦᱮᱸ᱾ ᱤᱧ ᱫᱩᱧ ᱫᱮᱨᱤᱜᱼᱟ, ᱞᱟᱹᱭ ᱠᱟᱣᱫᱤᱧ᱾ ᱤᱧᱟᱹᱜ ᱫᱚ ᱟᱹᱰᱤ ᱜᱷᱟᱹᱲᱤ, ᱯᱩᱨᱟᱹ ᱟᱹᱭᱩᱵ ᱫᱷᱟᱹᱵᱤᱡ᱾ ᱦᱮᱸ, ᱦᱮᱸ᱾ ᱵᱮᱥ ᱵᱚ ᱨᱚᱯᱚᱲ ᱠᱟᱱ ᱛᱟᱦᱮᱸᱫ᱾ ᱢᱤᱫᱴᱟᱝ ᱠᱟᱠᱟ ᱦᱚᱲ ᱜᱮ ᱦᱩᱭᱩᱜᱼᱟᱭ᱾ ᱦᱮᱸ, ᱦᱮᱸ, ᱦᱮᱸ᱾ ᱵᱟᱝ, ᱵᱟᱝ, ᱵᱟᱝ᱾ ᱵᱟᱢ ᱨᱩᱣᱟᱹᱲᱟ, ᱢᱟᱥᱮ᱾ ᱟᱹᱰᱤ ᱜᱷᱟᱹᱲᱤᱡ ᱡᱷᱟᱢᱮᱞᱟ ᱠᱮᱫ ᱵᱚᱱᱟᱭ᱾ ᱵᱚᱪᱷᱚᱨ ᱵᱚᱪᱷᱚᱨ ᱜᱷᱩᱨᱟᱹᱣ ᱫᱚᱢᱮ ᱵᱩᱞ ᱟᱠᱟᱱᱟᱭ᱾ ᱟᱹᱰᱤ ᱥᱟᱺᱜᱤᱧ ᱦᱚᱸ ᱮᱠᱷᱚᱱ ᱦᱚᱸᱭ ᱨᱚᱲ ᱤᱫᱤᱭᱮᱫ ᱜᱮᱭᱟ᱾ ᱫᱚᱢᱮ ᱵᱩᱞ ᱟᱠᱟᱱᱟᱭ᱾ ᱟᱫᱚ ᱤᱧ ᱛᱚ ᱯᱟᱸᱡᱟ ᱛᱮ ᱵᱟᱠᱚ ᱧᱟᱢᱤᱧᱟ, ᱱᱚᱛᱮ ᱨᱮᱜᱮᱧ ᱛᱟᱦᱮᱱᱟ ᱵᱟᱹᱲᱛᱤ ᱥᱚᱢᱚᱭ᱾ ᱱᱚᱰᱮ ᱦᱚᱸ ᱯᱟᱸᱡᱟᱭ ᱦᱮᱡ ᱞᱮᱱᱟ᱾ ᱟᱨ ᱪᱮᱫ ᱠᱚ ᱠᱚᱢᱮᱱᱴ ᱠᱮᱫ ᱛᱟᱵᱚᱱᱟ ᱯᱮ? MR Bankim Murmu blog, ᱪᱮᱫ ᱮᱢ ᱪᱤᱠᱟᱹᱭᱮᱫᱟ? ᱱᱤᱛᱚᱜ ᱫᱚ ᱤᱧ ᱫᱚ ᱢᱮᱨᱚᱢᱤᱧ ᱟᱲᱟᱜ ᱠᱟᱜ ᱠᱚ ᱛᱟᱵᱚᱱᱟ ᱜᱟᱡᱟᱲ ᱨᱮ, ᱟᱨ ᱞᱟᱹᱭᱫᱟᱭ ᱪᱮᱛᱟ ᱢᱮᱨᱚᱢ ᱫᱚᱠᱚ ᱛᱚᱞ ᱟᱠᱟᱫ ᱠᱚᱣᱟ ᱦᱟᱸᱜ᱾ ᱟᱨ ᱤᱧ ᱫᱚ ᱱᱚᱛᱮ ᱱᱚᱣᱟ ᱥᱟᱭᱤᱰ ᱤᱧ ᱦᱮᱡ ᱟᱠᱟᱱ ᱛᱤᱧ ᱫᱩᱲᱩᱵ ᱟᱠᱟᱱᱟ ᱦᱟᱸᱜ᱾ ᱟᱨ ᱨᱩᱣᱟᱹᱲ ᱵᱟᱝ, ᱟᱫᱚ ᱵᱟᱭ ᱨᱩᱣᱟᱹᱲᱟ, ᱦᱟᱱᱛᱮ ᱜᱮ ᱥᱚᱡᱷᱮ ᱠᱟᱫᱟᱭ᱾ ᱟᱪᱪᱷᱟ, ᱯᱟᱜᱽᱞᱤ ᱠᱩᱲᱤ ᱵᱞᱚᱜ ᱡᱩᱫᱤ ᱢᱮᱱᱟᱜ ᱢᱮ ᱠᱷᱟᱱ, ᱠᱟᱹᱴᱤᱡ ᱵᱟᱲᱟᱭ ᱦᱚᱪᱚᱧ ᱛᱟᱵᱚᱱ ᱢᱮᱥᱮ, ᱪᱮᱫᱠᱟ ᱠᱟᱛᱮᱫ ᱵᱤᱱ ᱫᱷᱳᱠᱟᱭ ᱮᱢᱟᱫ ᱢᱮᱭᱟ, ᱪᱮᱫᱟᱜ ᱜᱮ ᱵᱟᱝ ᱫᱷᱳᱠᱟᱭ ᱮᱢᱟᱫ ᱢᱮᱭᱟ? ᱟᱹᱵᱤᱱᱟᱜ ᱨᱚᱯᱚᱲ ᱠᱤ ᱴᱷᱤᱠ ᱴᱷᱟᱠ ᱵᱟᱝ ᱛᱟᱦᱮᱸ ᱠᱟᱱᱟ, ᱥᱮ ᱪᱮᱫᱠᱟ ᱫᱷᱳᱠᱟᱭ ᱮᱢᱟᱫ ᱢᱮᱭᱟᱭ, ᱥᱮ ᱮᱴᱟᱜ ᱠᱚᱲᱟᱭ ᱠᱩᱥᱤᱭᱟᱫᱮᱭᱟ? ᱠᱩᱥᱤ ᱫᱚᱭ ᱠᱩᱥᱤᱭᱟᱫᱮᱭᱟ ᱠᱟᱛᱷᱟ ᱱᱟ᱾ ᱛᱚ ᱟᱹᱵᱤᱱᱟᱜ ᱨᱚᱯᱚᱲ ᱨᱮ ᱪᱮᱫᱠᱟ ᱛᱟᱦᱮᱸ ᱠᱟᱱᱛᱮ ᱫᱷᱳᱠᱟᱭ ᱮᱢᱟᱫ ᱢᱮᱭᱟᱭ? ᱢᱮᱱᱟᱜ ᱢᱮᱭᱟ? ᱟᱫᱚ ᱚᱱᱟ ᱛᱮᱜᱮ ᱯᱟᱞᱮᱱ ᱯᱟᱜᱽᱞᱤ ᱠᱩᱲᱤ ᱵᱞᱚᱜ ᱢᱮᱱᱛᱮᱢ ᱪᱮᱱᱮᱞ ᱟᱠᱟᱫᱟ ᱥᱮ ᱪᱮᱫ? ᱫᱷᱳᱠᱟ ᱡᱤᱱᱤᱥ ᱫᱚ ᱠᱷᱟᱨᱟᱯ ᱜᱮᱭᱟ, ᱟᱸᱡᱚᱢ ᱛᱮ ᱠᱷᱟᱨᱟᱯ ᱵᱩᱡᱷᱟᱹᱜ ᱠᱟᱱᱟ᱾ ᱡᱷᱚᱜᱽᱲᱟ ᱦᱳ ᱜᱟᱭᱟ᱾ ᱟᱫᱚ ᱡᱷᱚᱜᱽᱲᱟ ᱠᱤ ᱚᱱᱟ ᱫᱚ ᱥᱩᱫᱷᱟᱹᱨ ᱞᱮᱠᱟ ᱵᱟᱝ ᱜᱟᱱ ᱞᱮᱱᱟ? ᱡᱮ ᱨᱚᱯᱚᱲ ᱢᱤᱫ ᱠᱟᱛᱮ ᱡᱮ ᱡᱟᱦᱟᱱᱟᱜ ᱡᱷᱚᱜᱽᱲᱟ ᱛᱚ ᱦᱩᱭᱩᱜ ᱜᱮᱭᱟ, ᱥᱟᱢᱟᱱᱱᱚ ᱵᱮᱯᱟᱨ ᱦᱚᱸ ᱦᱩᱭᱩᱜ ᱜᱮᱭᱟ᱾ ᱮᱱᱛᱮ ᱨᱮᱦᱚᱸ ᱚᱱᱟ ᱛᱮᱜᱮ ᱩᱱᱟᱹᱜ ᱴᱟ ᱥᱟᱺᱜᱤᱧ, ᱨᱟᱹᱜᱤ ᱥᱟᱺᱜᱤᱧ ᱛᱟᱦᱮᱱᱟ? ᱵᱮᱥ ᱞᱮᱠᱟ ᱵᱟᱹᱵᱤᱱ ᱨᱚᱯᱚᱲ ᱞᱮᱱᱟ ᱡᱮ ᱱᱤᱛᱚᱜ ᱡᱷᱚᱜᱽᱲᱟ ᱦᱩᱭᱩᱜ ᱠᱟᱱᱟ, ᱛᱚ ᱟᱞᱟᱝ ᱡᱩᱫᱤ, ᱪᱮᱫᱠᱟᱱ ᱥᱟᱹᱜᱟᱹᱭ ᱛᱟᱦᱮᱸ ᱠᱟᱱᱟ? ᱯᱩᱨᱟᱹ ᱜᱟᱹᱦᱤᱨ ᱥᱟᱹᱜᱟᱹᱭ ᱥᱮ ᱪᱮᱛᱟᱱ ᱦᱟᱞᱮ ᱦᱟᱞᱮ ᱥᱟᱹᱜᱟᱹᱭ ᱛᱟᱦᱮᱸ ᱠᱟᱱᱟ? ᱱᱚᱣᱟᱴᱟᱜ ᱯᱳᱭᱞᱳ ᱨᱮ ᱵᱟᱲᱟᱭ ᱦᱩᱭᱩᱜ ᱠᱟᱱᱟ᱾ ᱡᱷᱚᱜᱽᱲᱟ ᱠᱟᱛᱮᱫ ᱫᱚ ᱟᱫᱚ ᱥᱟᱹᱜᱟᱹᱭ ᱜᱮ ᱛᱚᱯᱟᱜᱚᱜᱼᱟ, ᱱᱚᱝᱠᱟ ᱪᱮᱫᱠᱟᱱ, ᱟᱫᱚ ᱪᱮᱫᱠᱟᱭ ᱩᱭᱦᱟᱹᱨ ᱵᱷᱟᱵᱽᱱᱟ ᱞᱮᱫᱟ, ᱟᱡ ᱪᱮᱛᱟᱱ ᱨᱮ ᱠᱩᱥᱤ ᱛᱤᱱᱟᱹᱜ ᱴᱟ ᱛᱟᱦᱮᱸ ᱠᱟᱱ ᱛᱟᱭᱟ ᱥᱮ ᱵᱟᱝ, ᱱᱚᱣᱟ ᱟᱢᱮᱢ ᱦᱟᱹᱛᱲᱟᱹᱣ ᱞᱮᱫᱮᱭᱟ ᱥᱮ ᱵᱟᱝ, ᱢᱟᱱᱮᱢ ᱵᱩᱡᱽ ᱫᱟᱲᱮᱭᱟᱫᱟ ᱥᱮ ᱵᱟᱝ ᱟᱢᱟᱜ ᱢᱚᱱᱮ ᱠᱷᱚᱱᱟᱜ ᱟᱡ ᱛᱤᱱᱟᱹᱜ ᱴᱟᱭ ᱠᱩᱥᱤᱭᱟᱢ ᱠᱟᱱᱟᱭ? ᱯᱳᱭᱞᱳ ᱛᱮ ᱚᱱᱟ ᱵᱩᱡᱽ ᱦᱩᱭᱩᱜᱼᱟ᱾ ᱦᱚᱲ ᱫᱚ ᱠᱤᱪᱷᱩ ᱠᱤᱪᱷᱩ ᱡᱤᱱᱤᱥ ᱫᱚᱠᱚ ᱪᱤᱠᱟᱹᱭᱟᱠᱚ, ᱠᱩᱲᱤ ᱜᱤᱫᱽᱨᱟᱹ ᱫᱚ ᱠᱩᱥᱤᱭᱟᱢᱟᱭ ᱴᱷᱤᱠ ᱜᱮᱭᱟ, ᱠᱤᱱᱛᱩ ᱵᱷᱤᱛᱤᱨ ᱢᱚᱱᱮ ᱠᱷᱚᱱᱟᱜ ᱫᱚ ᱵᱟᱭ ᱠᱩᱥᱤᱭᱟᱢᱟ, ᱪᱮᱛᱟᱱ ᱢᱚᱱᱮ ᱠᱷᱚᱱᱟᱜ ᱮ ᱠᱩᱥᱤᱭᱟᱢᱟᱭ᱾ ᱦᱟᱯᱮᱱ ᱫᱤᱱ ᱨᱮ ᱫᱷᱳᱠᱟᱭ ᱮᱢᱚᱜᱼᱟᱭ, ᱱᱚᱝᱠᱟᱱ ᱠᱚᱦᱚᱸ ᱠᱚ ᱛᱟᱦᱮᱱ ᱜᱮᱭᱟ ᱠᱚ᱾ ᱠᱚᱛᱚᱠ ᱜᱩᱞᱟᱹ ᱠᱩᱲᱤ ᱜᱤᱫᱽᱨᱟᱹ ᱢᱮᱱᱟᱜ ᱠᱚᱣᱟ ᱱᱚᱝᱠᱟ, ᱪᱮᱛᱟᱱ ᱪᱮᱛᱟᱱ ᱜᱮ ᱠᱩᱥᱤᱭᱟᱹᱱᱤᱡ-ᱟᱭ, ᱵᱷᱤᱛᱤᱨ ᱡᱮ ᱟᱭᱟᱜ ᱚᱱᱛᱚᱨ ᱠᱷᱚᱱᱟᱜ ᱮ ᱠᱩᱥᱤᱭᱟᱹᱱᱤᱡ-ᱟᱭ᱾ ᱟᱨ ᱟᱵᱚ ᱫᱚ ᱯᱳᱭᱞᱳ ᱵᱟᱲᱟᱭ ᱦᱩᱭᱩᱜ ᱛᱟᱵᱚᱱᱟ ᱚᱠᱚᱭᱴᱟᱜ ᱮ ᱠᱩᱥᱤ ᱢᱟ ᱠᱩᱥᱤᱭᱟᱹᱱᱤᱡ ᱠᱟᱱᱟᱭ, ᱛᱤᱱᱟᱹᱜ ᱴᱟᱭ ᱠᱩᱥᱤᱭᱟᱹᱧ ᱠᱟᱱᱟᱭ ᱤᱧ, ᱢᱟᱱᱮ ᱤᱧ ᱠᱷᱟᱹᱛᱤᱨ ᱪᱮᱫ ᱠᱚᱭ ᱪᱤᱠᱟᱹ ᱫᱟᱲᱮᱭᱟᱜᱼᱟ, ᱱᱚᱣᱟᱴᱟᱜ ᱯᱳᱭᱞᱳ ᱵᱟᱲᱟᱭ ᱦᱩᱭᱩᱜᱼᱟ᱾ ᱟᱫᱚ ᱛᱟᱣ ᱛᱚ ᱠᱟᱹᱴᱤᱡ ᱪᱩᱞᱩᱝ ᱡᱤᱱᱤᱥ ᱨᱮ ᱡᱷᱚᱜᱽᱲᱟ ᱠᱚᱫᱚ ᱦᱩᱭᱩᱜ ᱜᱮᱭᱟ, ᱠᱟᱹᱭᱡᱟᱹ ᱠᱷᱟᱹᱯᱟᱹᱨᱤ ᱠᱚᱫᱚ ᱦᱩᱭᱩᱜ ᱜᱮᱭᱟ, ᱛᱟᱨ ᱢᱚᱫᱽᱫᱷᱮ ᱠᱤ ᱫᱷᱳᱠᱟ ᱮᱢ ᱩᱛᱟᱹᱨ, ᱱᱚᱣᱟ ᱠᱚᱫᱚ ᱠᱤᱱᱛᱩ ᱵᱟᱝ ᱴᱷᱤᱠ ᱞᱮᱠᱟᱱ ᱡᱤᱱᱤᱥ ᱠᱟᱱᱟ᱾ ᱟᱫᱚ ᱪᱮᱫᱠᱟᱭ ᱢᱚᱱᱮ ᱞᱮᱫᱟᱭ, ᱛᱤᱱᱟᱹᱜ ᱨᱟᱹᱜᱤ ᱫᱷᱟᱨᱟ ᱠᱩᱲᱤ ᱜᱤᱫᱽᱨᱟᱹᱭ ᱛᱟᱦᱮᱸ ᱠᱟᱱᱟᱭ ᱪᱮᱛᱟ, ᱱᱚᱝᱠᱟᱱ ᱠᱚ ᱯᱚᱴ ᱢᱮᱱᱛᱮ ᱠᱚ ᱤᱭᱟᱹᱜ ᱟᱠᱚ, ᱥᱮ ᱡᱟᱦᱟᱱᱟᱜ ᱟᱭᱟᱜ ᱪᱮᱛᱟᱱ ᱨᱮ ᱢᱤᱫᱴᱟᱝ ᱤᱭᱟᱹ ᱛᱟᱦᱮᱸ ᱠᱟᱱ ᱛᱟᱭᱟ ᱪᱮᱛᱟ, ᱢᱤᱫᱴᱟᱝ ᱚᱦᱚᱝᱠᱟᱨ ᱞᱮᱠᱟᱱ ᱡᱤᱱᱤᱥ ᱠᱚ ᱛᱟᱦᱮᱱ ᱛᱟᱠᱚ ᱢᱟ, ᱩᱱᱠᱩ ᱠᱚᱦᱚᱸ ᱟᱹᱰᱤ ᱩᱥᱟᱹᱨᱟ ᱠᱚ ᱥᱟᱦᱟ ᱥᱟᱺᱜᱤᱧ ᱩᱛᱟᱹᱨᱚᱜᱼᱟ ᱠᱚ᱾ ᱡᱮ ᱟᱢ ᱴᱷᱮᱱ ᱚᱱᱟ ᱡᱤᱱᱤᱥ ᱵᱟᱹᱱᱩᱜᱼᱟ, ᱵᱟᱢ ᱮᱢᱟᱹᱧ ᱠᱟᱱᱟ, ᱤᱧ ᱫᱚ ᱟᱫᱚ ᱟᱢ ᱛᱮᱦᱮᱧ ᱠᱷᱚᱱᱟᱜ ᱛᱚᱯᱟᱜ, ᱱᱚᱝᱠᱟ ᱦᱚᱸᱠᱚ ᱠᱚᱨᱟᱣ ᱠᱚ᱾ ᱩᱱᱠᱩ ᱫᱚ ᱛᱟᱭᱱᱚᱢ ᱟᱨ ᱞᱟᱦᱟ ᱵᱟᱠᱚ ᱪᱤᱱᱛᱟᱹ ᱵᱷᱟᱵᱽᱱᱟᱭᱟᱠᱚ, ᱦᱚᱲ ᱛᱮ ᱡᱟ ᱛᱚᱯᱟᱜ ᱛᱚᱯᱟᱜ ᱚᱱᱠᱟᱱ ᱠᱚ᱾ ᱩᱱᱠᱩ ᱠᱚ ᱵᱟᱪᱷᱟᱣ ᱜᱟᱱ ᱦᱩᱭᱩᱜᱼᱟ, ᱛᱟᱦᱚᱞᱮ ᱢᱤᱫᱴᱟᱝ ᱡᱤᱭᱚᱱ ᱠᱷᱟᱸᱰᱟᱣ ᱨᱮ ᱠᱤᱝᱵᱟ ᱥᱟᱹᱜᱟᱹᱭ ᱨᱮᱦᱚᱸ ᱢᱤᱫᱴᱟᱝ ᱵᱷᱟᱜᱮ ᱵᱩᱡᱷᱟᱹᱜᱼᱟ, ᱵᱷᱟᱜᱮ ᱧᱚᱜ ᱠᱚᱠᱚ ᱧᱟᱢᱚᱜᱼᱟ᱾ ᱟᱨ ᱟᱹᱰᱤᱜᱟᱱ ᱢᱮᱱᱟᱜ ᱠᱚᱣᱟ᱾ ᱵᱷᱟᱭᱟ ᱛᱩᱢ ᱤᱱᱠᱳ ᱥᱟᱯᱳᱨᱴ ᱠᱟᱨ ᱫᱮᱱᱟ, ᱛᱩᱢ ᱦᱟᱢᱠᱳ ᱥᱟᱯᱳᱨᱴ, ᱮᱠᱫᱚᱢ ᱥᱟᱯᱳᱨᱴ ᱫᱚ ᱯᱩᱨᱟᱹᱯᱩᱨ ᱜᱮ᱾ ᱛᱮᱦᱮᱧ ᱜᱮ ᱦᱟᱸᱜ ᱠᱷᱟᱱ ᱯᱟᱸᱡᱟᱭᱮᱫᱟ᱾ ᱢᱟᱲᱟᱝ ᱫᱚᱯᱷᱟ ᱞᱟᱭᱤᱵᱷ ᱨᱮ ᱢᱤᱫ ᱫᱷᱟᱣ ᱮᱢ ᱦᱮᱡ ᱞᱮᱱ ᱛᱟᱵᱚᱱᱟ, ᱟᱹᱰᱤ ᱫᱤᱱ ᱨᱮᱱᱟᱜ ᱜᱮ ᱩᱭᱦᱟᱹᱨ ᱢᱮᱱᱟᱜ ᱛᱤᱧᱟᱹ᱾ ᱛᱚ ᱩᱱ ᱥᱚᱢᱚᱭ ᱨᱮ ᱢᱤᱫᱴᱟᱝ ᱤᱧ ᱯᱟᱸᱡᱟ ᱞᱮᱫᱟ, ᱯᱟᱜᱽᱞᱤ ᱠᱩᱲᱤ ᱨᱳᱥᱴᱤᱝ ᱵᱷᱤᱰᱤᱭᱳᱧ ᱧᱟᱢ ᱠᱮᱫᱟ, ᱥᱩᱫᱷᱩ ᱚᱱᱟᱜᱤᱧ ᱧᱟᱢ ᱠᱮᱫᱟ᱾ ᱟᱫᱚ ᱛᱮᱦᱮᱧ ᱫᱚ ᱦᱟᱸᱜ ᱴᱷᱤᱠ ᱥᱟᱺᱦᱤᱡ ᱜᱮ ᱦᱟᱸᱜ ᱤᱧ ᱵᱞᱚᱠ ᱠᱟᱱᱟ ᱛᱚ ᱦᱟᱸᱜ, ᱥᱚᱨᱴ ᱵᱷᱤᱰᱤᱭᱳ ᱛᱚ, ᱤᱧ ᱛᱮᱦᱮᱧ ᱜᱮ ᱦᱟᱸᱜ ᱮᱢ ᱠᱚᱢᱮᱱᱟᱹᱧ, ᱤᱭᱟᱹ ᱨᱮᱦᱚᱸ ᱦᱟᱸᱜ ᱵᱚᱞᱚ ᱠᱟᱛᱮ, ᱵᱷᱤᱰᱤᱭᱳ ᱨᱮ ᱵᱚᱞᱚ ᱠᱟᱛᱮ ᱤᱧ ᱠᱚᱢᱮᱱᱟᱢᱟ᱾ ᱴᱷᱤᱠ, ᱴᱷᱤᱠ᱾ ᱥᱟᱯᱳᱨᱴ ᱫᱚ ᱮᱠᱫᱚᱢ ᱡᱷᱚᱛᱚ ᱜᱮ ᱥᱟᱯᱳᱨᱴ ᱞᱟᱹᱠᱛᱤ ᱠᱟᱱᱟ ᱮᱠᱫᱚᱢ᱾ ᱛᱤᱱᱟᱹᱜ ᱜᱟᱱ ᱟᱵᱚ ᱱᱚᱰᱮ ᱚᱰᱤᱭᱮᱱᱥ ᱠᱚ ᱧᱮᱞᱮᱫ ᱛᱟᱵᱚᱱᱟ, ᱥᱟᱱᱟᱢ ᱠᱚᱜᱮ ᱥᱟᱯᱳᱨᱴ ᱮᱢ ᱫᱚᱨᱠᱟᱨ ᱢᱮᱱᱟᱜᱼᱟ᱾ ᱪᱮᱫᱟᱜ ᱵᱟᱝ, ᱮᱠᱞᱟ ᱮᱠᱞᱟ ᱛᱮᱫᱚ ᱠᱳᱱᱳ ᱫᱤᱱ ᱵᱟᱵᱚ ᱞᱟᱦᱟ ᱤᱫᱤ ᱫᱟᱲᱮᱭᱟᱜᱼᱟ᱾ ᱱᱚᱣᱟ ᱫᱚ ᱟᱹᱰᱤ ᱮᱠᱫᱚᱢ ᱡᱟᱹᱨᱩᱲ ᱢᱮᱱᱟᱜᱼᱟ᱾ ᱥᱟᱯᱳᱨᱴ ᱫᱚ ᱡᱷᱚᱛᱚ ᱠᱚᱜᱮ ᱥᱟᱯᱳᱨᱴ ᱮᱢ ᱞᱟᱹᱠᱛᱤ ᱢᱮᱱᱟᱜᱼᱟ᱾ ᱵᱟᱵᱚ ᱥᱟᱯᱳᱨᱴ ᱞᱮᱱᱠᱷᱟᱱ ᱚᱠᱚᱭ ᱦᱚᱸ ᱵᱟᱵᱚ ᱞᱟᱦᱟ ᱤᱫᱤ ᱠᱚᱜᱼᱟ᱾ ᱱᱚᱣᱟ ᱫᱚ ᱮᱠᱫᱚᱢ ᱯᱟᱨᱯᱷᱮᱠᱴ, ᱡᱷᱚᱛᱚ ᱠᱚᱜᱮ ᱵᱚᱱ ᱥᱟᱯᱳᱨᱴᱚᱜᱼᱟ᱾ ᱟᱨ ᱵᱷᱩᱞ ᱵᱟᱹᱲᱤᱡ ᱫᱚ ᱛᱟᱦᱮᱱ ᱜᱮᱭᱟ, ᱦᱚᱭᱛᱳ ᱱᱚᱰᱮ ᱵᱟᱝ ᱜᱟᱱᱚᱜ ᱠᱟᱱ ᱛᱟᱵᱚᱱᱟ, ᱱᱚᱝᱠᱟ ᱵᱟᱝ ᱜᱟᱱᱚᱜ ᱠᱟᱱᱟ, ᱡᱮ ᱵᱷᱤᱰᱤᱭᱳ ᱛᱟᱞᱟ ᱨᱮᱦᱚᱸ ᱟᱞᱮ ᱠᱤ ᱥᱚᱴᱷᱤᱠ ᱞᱮ ᱢᱮᱱᱫᱟ? ᱵᱷᱟᱭᱟ ᱦᱟᱢ ᱠᱟᱞ ᱢᱮ ᱵᱞᱚᱜᱤᱝ ᱵᱷᱤᱰᱤᱭᱳ ᱢᱮ ᱰᱟᱞᱮᱝᱜᱮ᱾ ᱟᱪᱪᱷᱟ, ᱦᱟᱢ ᱠᱟᱞ ᱥᱮ ᱵᱞᱚᱜᱤᱝ ᱵᱷᱤᱰᱤᱭᱳ, ᱦᱮᱸ, ᱵᱞᱚᱜᱤᱝ ᱵᱷᱤᱰᱤᱭᱳ ᱰᱟᱞᱟᱣ ᱡᱷᱚᱛᱚ ᱠᱷᱚᱱᱟᱜ ᱵᱮᱴᱟᱨᱟ᱾ ᱪᱮᱫ ᱞᱚᱝ ᱜᱮ ᱨᱮᱦᱚᱸ ᱠᱤᱱᱛᱩ ᱫᱷᱤᱨᱮ ᱫᱷᱤᱨᱮ ᱪᱟᱞᱟᱜᱼᱟ᱾ ᱥᱚᱨᱴ ᱯᱷᱤᱴ ᱠᱚᱫᱚ ᱵᱷᱤᱭᱩᱥ ᱫᱚᱢᱮ ᱫᱟᱹᱲ ᱨᱮᱦᱚᱸᱭ ᱟᱨ ᱥᱟᱵᱥᱠᱨᱟᱭᱵᱟᱨ ᱠᱚ ᱦᱤᱡᱩᱜ ᱨᱮᱦᱚᱸ ᱠᱤᱱᱛᱩ ᱤᱧᱟᱹᱜ ᱦᱤᱥᱟᱹᱵ ᱛᱮᱫᱚ ᱵᱟᱝ ᱤᱭᱟᱹᱜ ᱠᱟᱱᱟ᱾ ᱮᱱᱛᱮ ᱨᱮᱦᱚᱸ ᱱᱚᱣᱟ ᱪᱮᱱᱮᱞ ᱨᱮᱜᱮ ᱵᱟᱱᱟᱨ ᱜᱮ ᱦᱟᱸᱜ ᱰᱟᱞᱟᱣ ᱤᱫᱤ ᱦᱩᱭᱩᱜ ᱠᱟᱱᱟ, ᱞᱚᱝ ᱦᱚᱸ ᱟᱨ ᱤᱭᱟᱹ ᱦᱚᱸ᱾ ᱥᱚᱨᱴ ᱵᱷᱤᱰᱤᱭᱳ ᱫᱚ ᱤᱧ ᱫᱚ ᱫᱚᱢᱮ ᱵᱟᱹᱧ, ᱢᱟᱱᱮ ᱵᱟᱹᱧ ᱤᱭᱟᱹ ᱫᱟᱲᱮᱭᱟᱜᱼᱟ᱾ ᱞᱚᱝ ᱵᱷᱤᱰᱤᱭᱳ ᱨᱮᱫᱚ ᱡᱮᱢᱚᱱ ᱥᱚᱢᱚᱭ ᱞᱟᱜᱟᱜᱼᱟ, ᱡᱟᱦᱟᱱ ᱡᱤᱱᱤᱥ ᱨᱮ ᱥᱚᱢᱚᱭ ᱫᱚ ᱞᱟᱜᱟᱜᱼᱟ, ᱡᱮᱠᱳᱱᱳ ᱡᱤᱱᱤᱥ ᱨᱮ 2 ᱵᱚᱪᱷᱚᱨ 3 ᱵᱚᱪᱷᱚᱨ ᱥᱚᱢᱚᱭ, ᱱᱚᱣᱟ ᱫᱷᱳᱨᱡᱚ ᱯᱳᱭᱞᱳ ᱫᱚᱦᱚ ᱦᱩᱭᱩᱜᱼᱟ᱾ 2 ᱵᱚᱪᱷᱚᱨ 3 ᱵᱚᱪᱷᱚᱨ ᱥᱚᱢᱚᱭ ᱫᱚ ᱞᱟᱜᱟᱜ ᱜᱮᱭᱟ᱾ ᱟᱨ ᱦᱚᱴ ᱢᱮᱱᱛᱮ ᱛᱚ ᱡᱟᱦᱟᱱ ᱡᱤᱱᱤᱥ ᱤᱫᱤ ᱠᱟᱛᱮ ᱟᱵᱚ ᱫᱚ ᱚᱠᱚᱭ ᱦᱚᱸ ᱵᱟᱵᱚ ᱵᱟᱲᱟᱭᱟ, ᱤᱧ ᱫᱩᱧ ᱢᱚᱱᱮᱭᱟ ᱴᱷᱤᱠ ᱥᱟᱺᱦᱤᱡ ᱵᱟᱵᱚ ᱵᱟᱲᱟᱭᱟ᱾ ᱟᱫᱚ ᱚᱱᱟ ᱠᱚ ᱵᱟᱲᱟᱭ ᱥᱮᱬᱟ, ᱵᱟᱲᱟᱭ ᱥᱮᱬᱟ ᱠᱟᱛᱮᱫ ᱜᱮ ᱤᱧ ᱟᱢ ᱴᱷᱮᱱ ᱠᱷᱚᱱᱟᱜ ᱤᱧ ᱥᱮᱬᱟ ᱠᱮᱫᱟ, ᱤᱧ ᱴᱷᱮᱱ ᱠᱷᱚᱱᱟᱜ ᱯᱮ ᱥᱮᱬᱟ ᱠᱮᱫᱟ, ᱱᱚᱝᱠᱟ ᱮᱯᱮᱢ ᱪᱟᱯᱟᱞᱟᱱᱟ, ᱛᱚᱵᱮ ᱟᱱᱟ ᱵᱷᱟᱜᱮ ᱯᱟᱨᱯᱷᱮᱠᱴ ᱥᱟᱺᱦᱤᱡ ᱦᱩᱭᱩᱜᱼᱟ᱾ ᱦᱚᱭᱛᱳ ᱟᱞᱮ ᱫᱮᱠᱷᱟ ᱜᱮᱞᱚ ᱱᱚᱣᱟ ᱪᱮᱱᱮᱞ ᱨᱮᱦᱚᱸ, ᱫᱮᱠᱷᱟ ᱜᱮᱞᱚ ᱡᱚᱠᱷᱚᱱ ᱱᱚᱣᱟ ᱠᱚ ᱠᱚᱢᱯᱞᱤᱴᱚᱜᱼᱟ, ᱚᱠᱟ ᱪᱚ ᱵᱷᱩᱞ ᱢᱮᱱᱟᱜᱼᱟ, ᱚᱸᱰᱮ ᱠᱷᱚᱱᱟᱜ ᱨᱤᱡᱮᱠᱴ ᱦᱚᱸ ᱢᱟᱨᱟᱣ ᱫᱟᱲᱮᱭᱟᱜᱼᱟ᱾ ᱟᱫᱚ ᱠᱚᱱᱴᱤᱱᱤᱭᱩ ᱡᱟᱦᱟᱱ ᱡᱤᱱᱤᱥ ᱨᱮ ᱛᱟᱦᱮᱸ ᱞᱮᱱᱠᱷᱟᱱ ᱚᱱᱟ ᱯᱨᱚᱛᱤ ᱢᱤᱫᱴᱟᱝ ᱱᱚᱞᱮᱡᱽ ᱦᱤᱡᱩᱜᱼᱟ᱾ ᱡᱟᱦᱟᱱ ᱡᱤᱱᱤᱥ ᱨᱮᱜᱮ ᱢᱤᱫᱴᱟᱝ ᱡᱮᱠᱳᱱᱳ ᱵᱞᱚᱜ ᱵᱮᱱᱟᱣ ᱨᱮᱦᱚᱸ ᱠᱤᱝᱵᱟ ᱡᱟᱦᱟᱱ ᱵᱷᱤᱰᱤᱭᱳ, ᱡᱟᱦᱟᱱ ᱠᱟᱹᱢᱤ ᱤᱫᱤ ᱠᱟᱛᱮ ᱢᱤᱫᱴᱟᱝ ᱫᱤᱱᱟᱹᱢ ᱫᱤᱱ ᱢᱤᱫᱴᱟᱝ ᱚᱱᱟ ᱪᱮᱛᱟᱱ ᱨᱮ ᱡᱩᱫᱤ ᱢᱤᱫᱴᱟᱝ ᱠᱟᱹᱢᱤ ᱟᱠᱟ ᱛᱟᱦᱮᱸ ᱞᱮᱱᱠᱷᱟᱱ ᱥᱮ ᱚᱱᱟ ᱯᱨᱚᱛᱤ ᱢᱤᱫᱴᱟᱝ ᱱᱚᱞᱮᱡᱽ ᱦᱤᱡᱩᱜᱼᱟ᱾ ᱟᱫᱚ ᱦᱟᱹᱨ ᱫᱚ ᱵᱟᱝ ᱢᱟᱱᱟᱣ ᱜᱮ ᱴᱷᱤᱠᱟ᱾ ᱡᱟᱦᱟᱱ ᱡᱤᱱᱤᱥ ᱨᱮᱜᱮ ᱦᱟᱹᱨ ᱢᱟᱱᱟᱣ ᱫᱚ ᱟᱹᱰᱤ ᱵᱷᱩᱞ ᱡᱤᱱᱤᱥ ᱠᱟᱱᱟ, ᱤᱧ ᱫᱩᱧ ᱢᱚᱱᱮᱭᱟ᱾ ᱦᱚᱲ ᱢᱮᱱᱛᱮ ᱡᱟᱦᱟᱱ ᱡᱤᱱᱤᱥᱮᱢ ᱠᱚᱨᱟᱣ ᱠᱮᱫᱟ, ᱦᱚᱭᱛᱳ ᱥᱟᱠᱥᱮᱥ ᱵᱟᱝ ᱦᱩᱭ ᱞᱮᱱᱟ, ᱴᱷᱤᱠ ᱜᱮᱭᱟ, ᱵᱟᱝ ᱦᱩᱭ ᱠᱟᱱᱟ, ᱚᱥᱩᱵᱤᱫᱷᱟ ᱵᱟᱹᱱᱩᱜ, ᱠᱤᱱᱛᱩ ᱵᱟᱝ ᱦᱩᱭ ᱞᱮᱱᱟ, ᱚᱱᱮ ᱡᱮ ᱢᱤᱫᱴᱟᱝ ᱟᱢᱟᱜ ᱢᱚᱱᱮᱨᱮ ᱵᱷᱤᱛ ᱛᱟᱦᱮᱸᱭᱮᱱᱟ, ᱢᱤᱫᱴᱟᱝ ᱫᱟᱲᱮ ᱛᱟᱦᱮᱸᱭᱮᱱᱟ, ᱯᱚᱨᱮᱨ ᱵᱟᱨ ᱫᱚ ᱤᱧ ᱠᱚᱨᱟᱣ ᱛᱮᱜᱮ ᱦᱩᱭᱩᱜ ᱛᱤᱧᱟ᱾ ᱢᱟᱲᱟᱝ ᱫᱚᱯᱷᱟ ᱨᱮ ᱡᱟᱦᱟᱸᱴᱟᱜ ᱵᱷᱩᱞ ᱟᱠᱟᱱᱟ, ᱚᱱᱟ ᱠᱚᱫᱚᱧ ᱮᱸᱰᱮᱞ ᱦᱚᱴᱚ ᱠᱟᱜ ᱛᱮ, ᱯᱚᱨᱮᱨ ᱫᱚᱯᱷᱟ ᱨᱮ ᱡᱟᱦᱟᱸ ᱦᱤᱡᱩᱜ ᱠᱟᱱᱟ, ᱚᱱᱟᱴᱟᱜ ᱫᱚ ᱚᱱᱟ ᱠᱚ ᱯᱟᱨᱚᱢ ᱠᱟᱛᱮ ᱵᱷᱟᱜᱮᱧ ᱠᱚᱨᱟᱣᱟ᱾ ᱱᱚᱝᱠᱟ ᱢᱤᱫᱴᱟᱝ ᱢᱚᱱᱮᱨᱮ ᱡᱳᱥ ᱫᱚᱦᱚ ᱠᱟᱛᱮ ᱞᱟᱦᱟ ᱤᱫᱤ ᱦᱩᱭᱩᱜᱼᱟ᱾ ᱟᱨ ᱥᱟᱠᱥᱮᱥ ᱡᱤᱱᱤᱥ ᱠᱚᱫᱚ ᱡᱟᱦᱟᱱ ᱠᱟᱹᱢᱤ ᱨᱮᱜᱮ ᱠᱟᱹᱴᱤᱡ ᱫᱮᱨᱤᱜ ᱜᱮᱭᱟ, ᱡᱮ ᱠᱳᱱᱳ ᱠᱟᱹᱢᱤ ᱨᱮᱜᱮ᱾ ᱤᱧ ᱛᱚ ᱢᱚᱱᱮᱧ ᱜᱚᱴᱟ ᱟᱠᱟᱫᱟ, ᱱᱚᱣᱟᱴᱟᱜ ᱪᱮᱱᱮᱞ ᱨᱮ ᱡᱩᱫᱤᱭᱳ ᱵᱟᱝ ᱦᱩᱭᱩᱜ ᱨᱮᱦᱚᱸ ᱡᱟᱦᱟᱸ ᱞᱮᱠᱟ, ᱡᱮᱦᱮᱛᱩ ᱵᱟᱲᱟᱭ ᱵᱟᱹᱱᱩᱜᱼᱟ, ᱱᱚᱜᱼᱚᱭ ᱡᱮᱢᱚᱱ ᱠᱟᱹᱢᱤ ᱠᱟᱹᱢᱤ ᱛᱮ ᱠᱚᱢ ᱵᱮᱥᱤ ᱵᱟᱲᱟᱭ ᱦᱤᱡᱩᱜ ᱠᱟᱱᱟ ᱱᱚᱣᱟ ᱪᱮᱛᱟᱱ ᱨᱮ ᱪᱮᱫᱠᱟ ᱵᱷᱟᱵᱽ ᱵᱷᱤᱰᱤᱭᱳ ᱠᱚ ᱰᱟᱞᱟᱣ ᱦᱩᱭᱩᱜᱼᱟ᱾ ᱤᱧ ᱢᱟ ᱪᱮᱫ ᱦᱚᱸ ᱵᱟᱹᱧ ᱵᱟᱲᱟᱭ ᱠᱟᱱ ᱛᱟᱦᱮᱸᱫ, ᱪᱮᱫ ᱦᱚᱸ ᱵᱟᱝ, ᱠᱳᱱᱳ ᱨᱚᱠᱚᱢ ᱛᱮ ᱪᱮᱱᱮᱞ ᱴᱟᱜ ᱤᱧ ᱞᱟᱲᱟ ᱞᱮᱫᱟ, ᱪᱮᱫ ᱦᱚᱸ ᱵᱟᱝ, ᱢᱤᱫᱴᱟᱝ ᱛᱷᱟᱢᱵᱽᱱᱮᱞ ᱵᱮᱱᱟᱣ ᱦᱚᱸ ᱵᱟᱹᱧ ᱵᱟᱲᱟᱭ ᱠᱮᱭᱟ, ᱠᱮᱢᱨᱟ ᱥᱟᱢᱟᱝ ᱨᱮ ᱨᱚᱲ ᱥᱩᱫᱽᱫᱷᱟᱹ ᱴᱷᱤᱠ ᱥᱟᱺᱦᱤᱡ ᱮᱠᱷᱚᱱ ᱦᱚᱸ ᱵᱟᱹᱧ ᱫᱟᱲᱮ ᱠᱮᱭᱟ, ᱱᱤᱛᱚᱜ ᱫᱷᱟᱹᱵᱤᱡ ᱦᱚᱸ ᱵᱚᱛᱚᱨ ᱢᱮᱱᱟᱜᱼᱟ᱾ ᱟᱫᱚ ᱤᱧᱟᱹᱜ ᱫᱚ ᱢᱚᱱᱮ ᱱᱚᱝᱠᱟ ᱜᱮ ᱛᱟᱦᱮᱸ ᱠᱟᱱᱟ ᱡᱮ ᱥᱮᱬᱟ ᱫᱚ ᱚᱠᱚᱭ ᱴᱷᱮᱱᱮᱢ ᱥᱮᱬᱟᱭᱟ, ᱟᱵᱚ ᱢᱟ ᱥᱩᱨ ᱠᱚᱨᱮᱱ ᱵᱟᱹᱱᱩᱜ ᱠᱚᱣᱟ ᱡᱮ ᱢᱤᱫᱴᱟᱝ ᱥᱮᱬᱟᱭᱟᱢ᱾ ᱟᱫᱚ ᱱᱤᱡᱮ ᱱᱤᱡᱮ ᱛᱮᱜᱮ ᱥᱮᱬᱟ ᱠᱚᱨᱛᱮ ᱜᱮᱞᱮ ᱦᱚᱭᱛᱳ ᱫᱮᱨᱤᱜᱼᱟ, ᱫᱮᱨᱤ ᱛᱮᱫᱚ ᱚᱥᱩᱵᱤᱫᱷᱟ ᱵᱟᱹᱱᱩᱜ, ᱛᱚᱵᱮ ᱱᱤᱡᱮ ᱛᱮ ᱡᱟᱦᱟᱸᱢ ᱥᱮᱬᱟᱭᱟ ᱥᱮ ᱚᱱᱟ ᱫᱚ ᱯᱟᱨᱯᱷᱮᱠᱴ ᱥᱮᱬᱟ ᱦᱩᱭᱩᱜᱼᱟ᱾ ᱱᱤᱡᱮ ᱛᱮ ᱡᱟᱦᱟᱸᱢ ᱚᱱᱩᱵᱷᱚᱵ ᱠᱟᱛᱮᱢ ᱥᱮᱬᱟᱭᱟ, ᱡᱟᱦᱟᱸ ᱵᱟᱲᱟᱭ ᱠᱟᱛᱮᱢ ᱥᱮᱬᱟᱭᱟ, ᱚᱱᱟ ᱫᱚ ᱮᱠᱫᱚᱢ ᱯᱟᱨᱯᱷᱮᱠᱴ ᱥᱮᱬᱟ ᱦᱩᱭᱩᱜᱼᱟ᱾ ᱛᱚ ᱛᱟᱭᱱᱚᱢ ᱫᱟᱨᱟᱢ ᱨᱮᱫᱚ ᱵᱷᱟᱜᱮ ᱦᱩᱭ ᱫᱟᱲᱮᱭᱟᱜᱼᱟ, ᱱᱚᱝᱠᱟ ᱢᱤᱫᱴᱟᱝ ᱪᱤᱱᱛᱟᱹ ᱵᱷᱟᱵᱽᱱᱟ ᱦᱩᱭ ᱟᱠᱟᱱᱟ᱾ ᱟᱥᱟ ᱦᱚᱸ ᱢᱮᱱᱟᱜᱼᱟ ᱡᱮ ᱱᱚᱣᱟ ᱨᱮ ᱡᱩᱫᱤᱭᱳ ᱡᱟᱦᱟᱸ ᱞᱮᱠᱟ ᱵᱷᱩᱞ ᱜᱚᱫᱚᱜᱼᱟ, ᱯᱚᱨᱮᱨ ᱵᱟᱨ ᱨᱮ ᱦᱟᱯᱮᱱ ᱫᱤᱱ ᱦᱤᱞᱳᱜ ᱠᱚᱨᱟᱣ ᱠᱟᱛᱮ ᱨᱮᱦᱚᱸ ᱢᱚᱴᱟᱢᱩᱴᱤ ᱤᱭᱟᱹ ᱦᱩᱭᱩᱜᱼᱟ, ᱞᱟᱦᱟ ᱤᱫᱤ ᱦᱩᱭᱩᱜᱼᱟ᱾ ᱟᱫᱚ ᱡᱚᱛᱚ ᱠᱷᱚᱱᱟᱜ ᱟᱯᱮ ᱠᱚᱣᱟᱜ ᱥᱟᱯᱳᱨᱴ ᱧᱟᱢᱚᱜ ᱠᱟᱱᱟ, ᱟᱯᱮ ᱠᱚᱣᱟᱜ ᱜᱚᱲᱚ ᱧᱟᱢᱚᱜ ᱠᱟᱱᱟ, ᱟᱵᱚ ᱟᱵᱚ ᱛᱮᱵᱚ ᱜᱚᱲᱚ ᱤᱫᱤᱜ ᱠᱟᱱᱟ, ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ᱾ ᱟᱵᱚ ᱟᱵᱚ ᱛᱮ ᱡᱩᱫᱤ ᱵᱟᱵᱚ ᱜᱚᱲᱚᱜᱼᱟ, ᱮᱴᱟᱜ ᱡᱟᱹᱛ ᱢᱟ ᱵᱟᱝ ᱠᱚ ᱜᱚᱲᱚ ᱟᱵᱚᱱ ᱜᱮᱭᱟ, ᱵᱟᱠᱚ ᱧᱮᱞᱟ᱾ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱠᱟᱛᱷᱟ ᱜᱮ ᱵᱟᱠᱚ ᱵᱩᱡᱽ ᱫᱟᱲᱮᱭᱟᱜᱼᱟ, ᱛᱟᱦᱚᱞᱮ ᱧᱮᱞᱟᱭ ᱪᱤᱠᱟᱹ ᱞᱮᱠᱟᱛᱮ? ᱟᱨ ᱦᱚᱲ ᱦᱚᱲ ᱛᱮ ᱡᱩᱫᱤ ᱵᱟᱵᱚ ᱜᱚᱲᱚᱜᱼᱟ ᱥᱮ, ᱟᱹᱰᱤ ᱚᱥᱩᱵᱤᱫᱷᱟ ᱜᱚᱫᱚᱜᱼᱟ᱾ ᱡᱷᱚᱛᱚ ᱜᱮ ᱤᱧ ᱪᱮᱱᱮᱞ ᱤᱧ ᱧᱮᱞ ᱛᱟᱢᱟ, ᱯᱟᱜᱽᱞᱤ ᱠᱩᱲᱤ ᱵᱞᱚᱜ ᱢᱮᱱᱛᱮ ᱦᱟᱸᱜ᱾ ᱛᱮᱦᱮᱧ ᱞᱟᱭᱤᱵᱷ ᱠᱷᱚᱱᱟᱜ ᱜᱤᱧ ᱚᱰᱚᱠ ᱞᱮᱱᱠᱷᱟᱱ ᱜᱮ ᱦᱟᱸᱜ ᱤᱧ ᱧᱮᱞ ᱛᱟᱢᱟ᱾ ᱢᱟᱲᱟᱝ ᱫᱚᱯᱷᱟ ᱵᱟᱹᱧ ᱞᱟᱹᱭ ᱠᱮᱫᱟ, ᱢᱟᱲᱟᱝ ᱫᱚᱯᱷᱟ ᱨᱮ ᱢᱤᱫᱴᱟᱝ ᱤᱧ ᱧᱮᱞ ᱞᱮᱫᱟ, ᱩᱱᱤ ᱫᱚ ᱨᱳᱥᱴᱤᱝ ᱵᱷᱤᱰᱤᱭᱳ ᱦᱮᱡ ᱮᱱᱟ᱾ ᱛᱤᱱᱟᱹᱜ ᱥᱟᱵᱥᱠᱨᱟᱭᱵᱟᱨ ᱩᱱᱤᱭᱟᱜ ᱨᱮᱫᱚ ᱛᱤᱱᱟᱹᱜ ᱜᱟᱱ ᱪᱚ ᱩᱭᱦᱟᱹᱨ ᱟᱹᱫᱤᱧ ᱞᱮᱫᱟ᱾ ᱚᱱᱟ ᱠᱟᱱᱟ ᱥᱮ ᱪᱮᱫ? ᱦᱟᱱᱟ ᱫᱚ ᱥᱩᱫᱷᱩ ᱯᱟᱜᱽᱞᱤ ᱠᱩᱲᱤ ᱛᱮᱜᱮ ᱛᱟᱦᱮᱸ ᱠᱟᱱᱟ, ᱱᱚᱣᱟ ᱫᱚ ᱵᱞᱚᱜ ᱢᱮᱱᱟᱜᱼᱟ᱾ ᱴᱷᱤᱠ ᱜᱮᱭᱟ ᱦᱟᱸᱜ, ᱛᱮᱦᱮᱧ ᱥᱚᱨᱴ ᱵᱷᱤᱰᱤᱭᱳ ᱛᱚ ᱦᱟᱸᱜ ᱤᱧ ᱧᱮᱞ ᱮᱫᱟ᱾ ᱞᱚᱝ ᱥᱚᱨᱴ ᱵᱟᱱᱟᱨ ᱜᱮ ᱢᱤᱫ ᱫᱷᱟᱣ ᱛᱮ ᱮᱢ ᱤᱫᱤ ᱞᱮᱠᱷᱟᱱ ᱦᱚᱸ ᱱᱟᱯᱟᱭᱚᱜ ᱜᱮᱭᱟ᱾ ᱟᱨ ᱥᱚᱨᱴ ᱨᱮᱫᱚ ᱥᱚᱢᱚᱭ ᱟᱹᱰᱤ ᱡᱳᱨ ᱤᱭᱟᱹᱜᱼᱟ, ᱠᱚᱢ ᱥᱚᱢᱚᱭ ᱛᱮ ᱵᱮᱱᱟᱜ ᱨᱮᱦᱚᱸ ᱠᱤᱱᱛᱩ ᱚᱱᱟ ᱨᱮᱱᱟᱜ ᱤᱭᱟᱹ ᱫᱚ ᱟᱹᱰᱤ ᱫᱮᱨᱤ ᱜᱚᱫᱚᱜᱼᱟ᱾ ᱟᱨ ᱞᱚᱝ ᱨᱮᱭᱟᱜ ᱫᱚ ᱢᱤᱫᱴᱟᱝ ᱮᱠᱴᱤᱵᱷᱮᱴ ᱛᱟᱦᱮᱱᱟ, ᱞᱚᱝ ᱵᱷᱤᱰᱤᱭᱳ ᱡᱩᱫᱤ 10 ᱢᱤᱱᱤᱴ, 15 ᱢᱤᱱᱤᱴ ᱠᱤ 6 ᱢᱤᱱᱤᱴ, 5 ᱢᱤᱱᱤᱴ ᱨᱮᱱᱟᱜ ᱵᱷᱤᱰᱤᱭᱳ ᱵᱮᱱᱟᱣ ᱤᱫᱤᱜᱼᱟ᱾ ᱟᱫᱚ ᱞᱚᱝ ᱨᱮᱫᱚ ᱠᱷᱟᱹᱴᱟᱹᱞᱤ ᱫᱚ ᱦᱟᱸᱜ ᱢᱮᱱᱟᱜᱼᱟ᱾ ᱢᱤᱫᱴᱟᱝ 8 ᱢᱤᱱᱤᱴ ᱵᱷᱤᱛᱤᱨ ᱨᱮ ᱠᱤ 10 ᱢᱤᱱᱤᱴ ᱵᱷᱤᱛᱤᱨ ᱨᱮ ᱥᱟᱨᱟᱫᱤᱱ ᱨᱮᱱᱟᱜ ᱡᱚᱠᱷᱚᱱᱮᱢ ᱫᱮᱠᱷᱟᱣᱟ ᱥᱮ, ᱠᱷᱟᱹᱴᱟᱹᱞᱤ ᱫᱚ ᱵᱮᱥᱤᱜᱼᱟ᱾ ᱵᱷᱤᱰᱤᱭᱳ ᱥᱩᱴ ᱦᱩᱭᱩᱜ ᱛᱟᱢᱟ, ᱛᱟᱨᱯᱚᱨ ᱜᱷᱟᱨᱚᱸᱡᱽ ᱨᱮᱱᱟᱜ ᱡᱤᱱᱤᱥ ᱠᱚᱦᱚᱸ ᱫᱮᱠᱷᱟᱣ ᱤᱫᱤ ᱦᱩᱭᱩᱜ ᱛᱟᱢᱟ, ᱯᱚᱨᱤᱵᱟᱨ ᱨᱮᱱᱟᱜ ᱡᱤᱱᱤᱥ ᱠᱚᱦᱚᱸ ᱠᱤᱪᱷᱩ ᱠᱤᱪᱷᱩ ᱫᱮᱠᱷᱟᱣ ᱦᱩᱭᱩᱜ ᱛᱟᱢᱟ, ᱵᱟᱝᱠᱷᱟᱱ ᱫᱚ ᱵᱟᱭ ᱤᱭᱟᱹᱜᱼᱟ᱾ ᱟᱨ ᱮᱠᱞᱟ ᱫᱟᱨᱟᱭ ᱛᱮᱢᱟ ᱵᱟᱝ ᱦᱩᱭᱩᱜᱼᱟ᱾ ᱟᱞᱮ ᱚᱲᱟᱜ ᱨᱮᱦᱚᱸ ᱤᱧ ᱦᱚᱸ ᱫᱚᱢᱮ ᱵᱟᱠᱚ ᱥᱟᱯᱳᱨᱴᱤᱧᱟ, ᱮᱱᱛᱮ ᱨᱮᱦᱚᱸ ᱵᱷᱤᱰᱤᱭᱳ ᱠᱚᱫᱚᱧ ᱵᱮᱱᱟᱣ ᱤᱫᱤᱭᱟ ᱚᱱᱟ ᱛᱟᱞᱟ ᱠᱷᱚᱱᱟᱜ ᱜᱮ᱾ ᱵᱟᱲᱟᱭᱟᱹᱧ ᱫᱚᱢᱮ ᱫᱚ ᱦᱟᱯᱮ ᱵᱟᱠᱚ ᱥᱟᱯᱳᱨᱴᱤᱧ ᱠᱟᱱ ᱜᱮᱭᱟ ᱫᱚᱢᱮ ᱵᱷᱟᱵᱽ ᱛᱮᱫᱚ, ᱵᱟᱲᱟᱭᱟᱠᱚ ᱵᱮᱱᱟᱣ ᱫᱟᱭ, ᱵᱮᱱᱟᱣ ᱫᱟᱭ, ᱴᱷᱤᱠ ᱜᱮᱭᱟ᱾ ᱟᱫᱚ ᱤᱧ ᱦᱚᱸ ᱚᱱᱠᱟ ᱜᱮ ᱵᱮᱱᱟᱣ ᱟᱠᱟ ᱜᱮ ᱢᱮᱱᱟᱧ ᱜᱮ ᱛᱟᱵᱚᱱ ᱜᱮᱭᱟ᱾ ᱫᱮᱠᱷᱤ ᱥᱮ ᱛᱤᱱᱟᱹᱜ ᱴᱟ ᱵᱚ ᱞᱟᱦᱟ ᱤᱫᱤ ᱫᱟᱲᱮᱭᱟᱜᱼᱟ᱾ ᱛᱚ ᱢᱚᱱᱮ ᱫᱚ ᱵᱟᱵᱚ ᱨᱟᱹᱯᱩᱫ ᱛᱟᱵᱚᱱᱟ, ᱞᱟᱦᱟ ᱥᱮᱫ ᱵᱚ ᱞᱟᱦᱟ ᱤᱫᱤ ᱨᱮᱭᱟᱜ ᱜᱮᱵᱚᱱ ᱪᱤᱱᱛᱟᱹ ᱠᱟᱜᱼᱟ᱾ ᱱᱤᱛ ᱱᱚᱣᱟᱴᱟᱜ ᱵᱟᱝ ᱦᱩᱭᱩᱜᱼᱟ, ᱴᱷᱤᱠ ᱜᱮᱭᱟ, ᱯᱚᱨᱮ ᱟᱨᱦᱚᱸ ᱵᱚᱱ ᱪᱤᱱᱛᱟᱹᱭᱟᱵᱚᱱ, ᱟᱨᱦᱚᱸ ᱮᱴᱟᱜ ᱞᱮᱠᱟ ᱛᱮᱵᱚᱱ ᱦᱤᱡᱩᱜᱼᱟ᱾ ᱛᱚ ᱦᱟᱞ ᱫᱚ ᱵᱟᱵᱚᱱ ᱟᱲᱟᱜᱟ, ᱢᱚᱱᱮ ᱩᱱᱟᱹᱜ ᱞᱚᱜᱚᱱ ᱫᱚ ᱵᱟᱵᱚ ᱨᱟᱹᱯᱩᱫᱟ᱾ ᱟᱫᱚ ᱤᱧ ᱫᱚ ᱵᱟᱹᱲᱛᱤ ᱥᱚᱢᱚᱭ ᱱᱤᱭᱟᱹ ᱴᱟᱭᱤᱢ ᱫᱚ ᱱᱚᱛᱮ ᱨᱮᱜᱮ ᱵᱟᱹᱲᱛᱤᱧ ᱛᱟᱦᱮᱱᱟ, ᱱᱚᱣᱟ ᱞᱟᱴᱟ ᱫᱷᱟᱨᱮ ᱜᱮ᱾ ᱪᱮᱫᱟᱜ ᱚᱱᱟ ᱜᱟᱡᱟᱲ ᱫᱷᱟᱨᱮ ᱫᱚ ᱢᱮᱨᱚᱢ ᱠᱚ ᱛᱟᱦᱮᱱ ᱛᱤᱧᱟᱹ ᱠᱚ, ᱟᱨ ᱤᱧ ᱫᱚ ᱱᱚᱣᱟ ᱫᱷᱟᱨᱮᱧ ᱦᱮᱡ ᱛᱟᱦᱮᱱᱟ᱾ ᱟᱨ ᱛᱟᱦᱚᱞᱮ ᱱᱚᱛᱮ ᱜᱮ ᱦᱟᱸᱜ ᱠᱷᱟᱡ ᱪᱟᱥ ᱠᱚ ᱢᱮᱱᱟᱜᱼᱟ ᱛᱚ, ᱱᱚᱛᱮ ᱠᱚ ᱩᱰᱩᱠ ᱞᱮᱱᱠᱷᱟᱱ ᱱᱚᱣᱟ ᱠᱚᱠᱚ ᱡᱚᱢᱟᱠᱚ, ᱚᱱᱟ ᱠᱟᱨᱚᱱ ᱛᱮ ᱤᱧ ᱫᱚ ᱦᱟᱱᱛᱮᱧ ᱞᱟᱜᱟᱣ ᱜᱚᱫ ᱠᱟᱜ ᱠᱚᱛᱮ ᱵᱮᱠᱜᱨᱟᱣᱩᱱᱰ ᱫᱷᱟᱨᱮ, ᱟᱨ ᱤᱧ ᱫᱚ ᱱᱚᱣᱟ ᱫᱷᱟᱨᱮᱧ ᱩᱰᱩᱠ ᱠᱚᱜᱼᱟ᱾ ᱱᱚᱛᱮ ᱦᱚᱸᱧ ᱠᱚᱭᱚᱜᱟ ᱟᱨ ᱱᱚᱛᱮ ᱦᱚᱸᱧ ᱠᱚᱭᱚᱜᱟ, ᱚᱠᱟ ᱥᱮᱫ ᱦᱚᱸ ᱡᱩᱫᱤ ᱱᱚᱛᱮ ᱠᱚ ᱩᱰᱩᱠᱚᱜᱼᱟ ᱱᱚᱝᱠᱟ ᱛᱮᱦᱚᱸᱧ ᱧᱮᱧᱟᱢ ᱠᱚᱣᱟ, ᱱᱚᱣᱟ ᱫᱷᱟᱨᱮ ᱦᱚᱸᱠᱚ ᱩᱰᱩᱠᱚᱜ ᱢᱟ ᱱᱚᱝᱠᱟ ᱛᱮᱦᱚᱸᱧ ᱧᱮᱧᱟᱢ ᱠᱚᱣᱟ᱾ ᱟᱪᱪᱷᱟ, ᱯᱟᱜᱽᱞᱤ ᱠᱩᱲᱤ ᱵᱞᱚᱜ, ᱤᱧᱟᱹᱜ ᱵᱷᱤᱰᱤᱭᱳ ᱨᱮ ᱢᱤᱫᱴᱟᱝ ᱠᱚᱢᱮᱱᱴ ᱢᱮᱥᱮ᱾ ᱱᱚᱣᱟ ᱵᱷᱤᱰᱤᱭᱳ ᱨᱮ ᱢᱤᱫᱴᱟᱝ ᱯᱟᱜᱽᱞᱤ ᱠᱩᱲᱤ ᱵᱞᱚᱜ, ᱟᱞᱮᱭᱟᱜ ᱵᱷᱤᱰᱤᱭᱳ ᱨᱮ ᱢᱤᱫᱴᱟᱝ ᱠᱚᱢᱮᱱᱴ ᱜᱚᱫ ᱠᱟᱜ ᱢᱮᱥᱮ, ᱛᱟᱦᱚᱞᱮ ᱚᱱᱟ ᱯᱟᱸᱡᱟᱛᱮ ᱟᱹᱰᱤ ᱞᱚᱜᱚᱱ ᱫᱷᱟᱨᱟ ᱧᱟᱢ ᱜᱚᱫᱚᱜᱼᱟ᱾ ᱟᱨ ᱵᱟᱝ ᱨᱮᱦᱚᱸ ᱤᱧ ᱥᱟᱨᱪ ᱮᱫᱟ, ᱦᱟᱱᱟ ᱫᱷᱟᱣ ᱢᱟ ᱩᱞᱴᱟᱹ ᱯᱟᱞᱴᱟ ᱦᱮᱡ ᱟᱹᱫᱤᱧᱟ, ᱨᱳᱥᱴᱤᱝ ᱵᱷᱤᱰᱤᱭᱳ ᱜᱮ ᱦᱮᱡ ᱟᱹᱫᱤᱧᱟ᱾ ᱡᱟᱹᱯᱤᱫ ᱥᱟᱱᱟ ᱠᱤᱫᱤᱧᱟ, ᱚᱛᱷᱚᱪᱚ ᱛᱤᱠᱤᱱ ᱵᱮᱲᱟᱧ ᱡᱟᱹᱯᱤᱫ ᱞᱮᱫ ᱛᱟᱦᱮᱸᱫ, ᱛᱟᱨᱮ ᱢᱚᱫᱽᱫᱷᱮ ᱟᱨᱦᱚᱸ ᱱᱤᱛᱚᱜ ᱦᱚᱸ ᱡᱟᱹᱯᱤᱫ ᱥᱟᱱᱟ ᱠᱟᱱᱟ᱾ 28 ᱢᱤᱱᱤᱴ ᱦᱩᱭᱮᱱ ᱛᱟᱵᱚᱱᱟ᱾ ᱛᱚ ᱛᱮᱦᱮᱧᱟᱜ ᱞᱟᱭᱤᱵᱷ ᱫᱚ ᱱᱚᱰᱮ ᱜᱮ ᱦᱟᱸᱜ ᱤᱧ ᱢᱩᱪᱟᱹᱫᱮᱫ ᱛᱟᱵᱚᱱᱟ᱾